ᱡᱚᱦᱟᱨ, ᱤᱧ ᱜᱮ ᱡᱟᱜᱟᱱ, ᱟᱯᱮ ᱯᱮ ᱧᱮᱞᱟ ᱥᱟᱱᱛᱟᱞᱤ ᱥᱢᱟᱨᱴ ᱥᱟᱯᱳᱨᱴ ᱤᱭᱩᱴᱩᱵᱽ ᱪᱮᱱᱮᱞ᱾ ᱟᱨ ᱛᱮᱦᱮᱧ ᱫᱤᱥᱚᱢ ᱡᱟᱦᱮᱨ ᱨᱮ, ᱛᱮᱦᱮᱧ ᱵᱟᱦᱟ ᱵᱚᱸᱜᱟ ᱨᱮ ᱟᱹᱰᱤᱜᱟᱱ ᱦᱚᱲ ᱫᱚᱨᱥᱚᱠ ᱠᱚ ᱦᱮᱡ ᱞᱮᱱᱟ, ᱮᱱᱮᱡ ᱮᱫ ᱛᱟᱦᱮᱱ ᱠᱚ, ᱩᱱᱠᱩ ᱵᱷᱤᱛᱤᱨ ᱠᱷᱚᱱ ᱵᱟᱪᱷᱟᱣ ᱠᱟᱛᱮ ᱥᱤᱨᱯᱟᱹ ᱠᱚ ᱮᱢᱟ ᱠᱚ ᱠᱟᱱᱟ ᱵᱟᱨᱦᱟᱜᱚᱲᱟ ᱫᱤᱥᱚᱢ ᱡᱟᱦᱮᱨ ᱠᱚᱢᱤᱴᱤ, ᱟᱹᱫᱤᱵᱟᱹᱥᱤ ᱠᱟᱞᱭᱟᱱ ᱥᱚᱢᱤᱛᱤ᱾ ᱟᱨ ᱱᱩᱠᱩ ᱥᱤᱨᱯᱟᱹ ᱠᱚ ᱧᱟᱢ ᱠᱟᱛᱮ ᱪᱮᱫ ᱞᱮᱠᱟ ᱠᱚ ᱵᱩᱡᱷᱟᱹᱣᱮᱫᱼᱟ, ᱱᱟᱥᱮᱱᱟᱜ ᱵᱚᱱ ᱜᱟᱞᱢᱟᱨᱟᱣᱟ, ᱚᱱᱟ ᱥᱟᱶᱛᱮ ᱨᱤᱵᱷᱤᱭᱩ ᱵᱚᱱ ᱤᱫᱤᱭᱟ᱾ ᱫᱮᱞᱟ ᱱᱚᱛᱮ ᱦᱤᱡᱩᱜ ᱵᱤᱱ ᱟᱨ ᱟᱹᱵᱤᱱᱟᱜ ᱟᱹᱫᱤᱵᱟᱹᱥᱤ ᱵᱤᱠᱟᱥ ᱥᱚᱢᱤᱛᱤ ᱯᱟᱦᱴᱟ ᱥᱮᱫ ᱠᱷᱚᱱ ᱥᱟᱯᱲᱟᱣ ᱟᱠᱟᱱ ᱥᱟᱨᱴᱤᱯᱷᱤᱠᱮᱴ, ᱱᱚᱣᱟ ᱫᱚ ᱡᱩᱜᱽ ᱡᱩᱜᱽ ᱫᱚᱦᱚ ᱠᱟᱜ ᱢᱮ, ᱡᱮ ᱱᱟᱯᱟᱭᱮᱢ ᱞᱩᱦᱩᱠ ᱞᱮᱭᱟ, ᱚᱱᱟ ᱠᱷᱟᱹᱛᱤᱨ ᱱᱚᱣᱟ ᱥᱤᱫ ᱥᱟᱠᱟᱢ ᱥᱮ ᱥᱟᱨᱴᱤᱯᱷᱤᱠᱮᱴ ᱦᱚᱸᱞᱮ ᱪᱟᱞ ᱟᱢᱟ᱾ ᱛᱮᱦᱮᱧ ᱱᱤᱛᱚᱜ ᱢᱟᱹᱭ ᱜᱤᱫᱽᱨᱟᱹ ᱢᱤᱫᱴᱟᱝ ᱵᱚᱱ ᱧᱟᱢ ᱟᱠᱟᱫᱮᱭᱟ᱾ ᱟᱪᱪᱷᱟ, ᱱᱩᱱᱟᱹᱝ 10,000, 12,000 ᱫᱚᱨᱥᱚᱠ ᱵᱷᱤᱛᱤᱨ ᱨᱮ ᱟᱢ ᱛᱮᱦᱮᱧ ᱯᱩᱭᱞᱩ ᱥᱤᱨᱯᱟᱹᱢ ᱧᱟᱢ ᱠᱮᱜᱼᱟ, ᱵᱮᱥᱮᱢ ᱞᱩᱦᱩᱠ ᱞᱮᱫ ᱛᱮ, ᱪᱮᱫ ᱞᱮᱠᱟᱢ ᱵᱩᱡᱷᱟᱹᱣᱮᱜᱼᱟ? ᱟᱹᱰᱤ ᱨᱟᱹᱥᱠᱟᱹ ᱜᱤᱧ ᱵᱩᱡᱷᱟᱹᱣᱟ᱾ ᱱᱚᱣᱟ ᱫᱚ ᱯᱷᱟᱨᱥᱴ ᱴᱟᱭᱤᱢ ᱠᱟᱱ ᱛᱤᱧᱟᱹ ᱠᱤ ᱤᱧ ᱧᱟᱢ ᱠᱟᱜᱼᱟ᱾ ᱟᱪᱪᱷᱟ᱾ ᱦᱳᱭ᱾ ᱦᱚᱲ ᱫᱚ ᱪᱷᱟᱯᱨᱤ ᱪᱷᱟᱯᱚᱞ ᱥᱮ ᱰᱤᱡᱮ ᱞᱟᱜᱽᱲᱮ ᱮᱱᱮᱡ ᱠᱟᱛᱮ ᱯᱨᱟᱭᱤᱡᱽ ᱠᱚ ᱤᱫᱤᱭᱟ, ᱟᱨ ᱱᱩᱭ ᱫᱚ ᱛᱮᱦᱮᱧ ᱵᱟᱦᱟ ᱵᱚᱸᱜᱟ ᱨᱮ ᱛᱮᱦᱮᱧ ᱫᱤᱥᱚᱢ ᱡᱟᱦᱮᱨ ᱨᱮ ᱮᱱᱮᱡ ᱠᱟᱛᱮ ᱯᱨᱟᱭᱤᱡᱽ ᱮ ᱧᱟᱢ ᱟᱠᱟᱫᱼᱟ᱾ ᱟᱪᱪᱷᱟ, ᱧᱩᱛᱩᱢ ᱛᱟᱢ ᱫᱚ? ᱟᱹᱞᱤᱧᱟᱜ ᱧᱩᱛᱩᱢ ᱫᱚ ᱦᱩᱭᱩᱜ ᱠᱟᱱᱟ ᱞᱚᱠᱥᱢᱤ ᱦᱮᱢᱵᱨᱚᱢ᱾ ᱟᱪᱪᱷᱟ, ᱟᱹᱛᱩ ᱫᱚ? ᱵᱤᱦᱤᱱᱫᱟᱹ᱾ ᱵᱤᱦᱤᱱᱫᱟᱹ᱾ ᱟᱨ ᱛᱮᱦᱮᱧ ᱯᱷᱟᱨᱥᱴ ᱯᱨᱟᱭᱤᱡᱽ ᱞᱮᱠᱟᱛᱮ ᱪᱮᱫ ᱮᱢ ᱧᱟᱢ ᱠᱮᱜᱼᱟ? Dressing table. Dressing table. ᱟᱪᱪᱷᱟ, ᱟᱨ ᱚᱠᱚᱭ ᱠᱚᱠᱚ ᱦᱮᱡ ᱟᱠᱟᱱᱟ ᱟᱢ ᱥᱟᱞᱟᱜ? ᱤᱧ ᱟᱭᱳ ᱦᱮᱡ ᱟᱠᱟᱱᱟᱭ, ᱤᱧ ᱫᱤᱫᱤ ᱦᱮᱡ ᱟᱠᱟᱱᱟᱭ, ᱟᱪᱪᱷᱟ᱾ ᱟᱨ ᱤᱧ ᱫᱟᱫᱟ ᱦᱮᱡ ᱟᱠᱟᱱᱟᱭ᱾ ᱟᱪᱪᱷᱟ, ᱪᱚᱞᱚ, ᱫᱚᱦᱲᱟ ᱠᱚ ᱦᱚᱦᱚᱣᱟᱢ ᱠᱟᱱᱟ, ᱢᱤᱫ ᱜᱷᱟᱹᱲᱤᱡ ᱥᱮᱱᱚᱜ ᱢᱮ᱾ ᱠᱚᱢᱤᱴᱤ ᱫᱚᱦᱲᱟ ᱠᱚ ᱦᱚᱦᱚ ᱠᱟᱣᱫᱮᱭᱟ᱾ ᱫᱮᱞᱟ, ᱟᱨᱦᱚᱸ ᱱᱩᱠᱩ ᱫᱚᱨᱥᱚᱠ ᱱᱟᱦᱟᱜ ᱵᱚᱱ ᱟᱞᱮ ᱞᱮ ᱱᱮᱦᱚᱨᱚᱜᱼᱟ ᱢᱟᱹᱭ, ᱱᱚᱣᱟ ᱥᱤᱨᱯᱟᱹ ᱧᱟᱢ ᱠᱟᱛᱮ ᱟᱢ ᱪᱮᱫ ᱞᱮᱠᱟᱢ ᱵᱩᱡᱷᱟᱹᱣ ᱠᱮᱫᱟ, ᱚᱱᱟ ᱫᱤᱥᱚᱢ ᱦᱚᱲ ᱛᱟᱞᱟᱨᱮ ᱢᱤᱫ ᱵᱟᱨ ᱠᱟᱛᱷᱟ ᱨᱮᱱᱟᱜ ᱢᱟᱹᱭᱤᱠ ᱫᱚ ᱟᱹᱰᱤ ᱫᱚᱦᱲᱟ ᱡᱚᱦᱟᱨ᱾ ᱟᱨ ᱧᱩᱛᱩᱢ, ᱟᱹᱛᱩ ᱧᱩᱛᱩᱢ, ᱪᱮᱫ ᱞᱮᱠᱟᱢ ᱞᱩᱦᱩᱠ ᱜᱮᱭᱟ, ᱛᱤᱥ ᱠᱷᱚᱱ ᱱᱚᱝᱠᱟ ᱞᱩᱦᱩᱠ ᱪᱮᱦᱨᱟᱢ ᱪᱮᱫ ᱟᱠᱟᱫᱼᱟ, ᱪᱮᱫ ᱱᱚᱝᱠᱟᱱ ᱢᱤᱫᱴᱮᱱ ᱟᱢᱟᱜ ᱪᱮᱫ ᱞᱟᱹᱭᱟ ᱠᱚ? ᱢᱟ, ᱱᱚᱛᱮ ᱧᱚᱜ ᱠᱷᱚᱱ᱾ ᱥᱟᱱᱟᱢ ᱠᱚᱜᱮ ᱟᱹᱞᱤᱧ ᱯᱟᱦᱴᱟ ᱠᱷᱚᱱ ᱡᱚᱦᱟᱨ᱾ ᱟᱹᱞᱤᱧᱟᱜ ᱧᱩᱛᱩᱢ ᱫᱚ ᱞᱚᱠᱥᱢᱤ ᱦᱮᱢᱵᱨᱚᱢ ᱟᱨ ᱵᱟᱵᱟᱣᱟᱜ ᱧᱩᱛᱩᱢ ᱫᱚ ᱡᱚᱭᱯᱟᱞ ᱦᱮᱢᱵᱨᱚᱢ ᱟᱨ ᱟᱹᱞᱤᱧᱟᱜ ᱟᱹᱛᱩ ᱧᱩᱛᱩᱢ ᱫᱚ ᱵᱤᱦᱤᱱᱫᱟᱹ᱾ ᱵᱤᱦᱤᱱᱫᱟᱹ᱾ ᱯᱨᱟᱭᱤᱡᱽ ᱧᱟᱢ ᱠᱟᱛᱮ ᱟᱹᱰᱤ ᱨᱟᱹᱥᱠᱟᱹ ᱜᱮᱞᱤᱧ ᱵᱩᱡᱷᱟᱹᱣ ᱠᱮᱜᱼᱟ᱾ ᱱᱚᱣᱟ ᱫᱚ ᱯᱷᱟᱨᱥᱴ ᱴᱟᱭᱤᱢ ᱠᱟᱱ ᱛᱟᱹᱞᱤᱧᱟ ᱡᱮ ᱯᱨᱟᱭᱤᱡᱽ ᱞᱤᱧ ᱧᱟᱢ ᱠᱟᱜᱼᱟ᱾ ᱦᱤᱡᱩᱜ ᱜᱮᱭᱟᱞᱤᱧ ᱦᱟᱸᱜ᱾ ᱥᱟᱱᱟᱢ ᱠᱚᱜᱮ ᱟᱹᱞᱤᱧ ᱯᱟᱦᱴᱟ ᱠᱷᱚᱱ ᱡᱚᱦᱟᱨ᱾ ᱟᱹᱰᱤ ᱟᱹᱰᱤ ᱥᱟᱨᱦᱟᱣ᱾ ᱛᱤ ᱛᱷᱟᱭᱚ ᱠᱟᱛᱮ ᱥᱟᱨᱦᱟᱣ ᱛᱟᱵᱚᱱ ᱯᱮ, ᱵᱟᱝ? ᱟᱨ ᱫᱚᱨᱠᱟᱨ ᱠᱟᱱᱟ, ᱩᱱᱟᱹᱜ ᱛᱟᱞᱟᱨᱮ ᱱᱟᱯᱟᱭ ᱠᱤᱱ ᱞᱩᱦᱩᱠ ᱞᱮᱫᱼᱟ᱾ ᱥᱮᱠᱮᱱᱰ ᱯᱨᱟᱭᱤᱡᱽ ᱱᱩᱠᱤᱱ ᱫᱚ ᱵᱟᱦᱟ ᱮᱱᱮᱡ ᱨᱮᱠᱤᱱ ᱧᱟᱢ ᱠᱮᱜᱼᱟ, ᱚᱱᱟᱛᱮ ᱟᱹᱰᱤ ᱟᱹᱰᱤ ᱥᱟᱨᱦᱟᱣ ᱫᱤᱫᱤ ᱠᱟᱹᱯᱨᱟᱹ ᱛᱟᱹᱠᱤᱱ᱾ ᱛᱤ ᱛᱷᱟᱭᱚ ᱠᱟᱛᱮ ᱵᱚᱱ ᱥᱟᱨᱦᱟᱣ ᱠᱤᱱᱟ᱾ ᱫᱤᱫᱤ, ᱡᱚᱦᱟᱨ᱾ ᱡᱟᱦᱟᱸᱭ ᱡᱟᱦᱟᱸᱭ ᱯᱨᱟᱭᱤᱡᱽ ᱯᱮ ᱠᱤᱨᱤᱧ ᱟᱠᱟᱫ, ᱟᱯᱮᱭᱟᱜ ᱥᱟᱹᱜᱩᱱ ᱛᱮᱜᱮ ᱪᱟᱯᱟᱞᱚᱜᱼᱟ᱾ ᱪᱮᱫ ᱞᱮᱠᱟ? ᱢᱮᱱᱮᱧ ᱜᱚᱢᱠᱮ ᱩᱫᱚᱭ ᱵᱟᱥᱠᱮ, ᱟᱹᱛᱩ ᱵᱮᱛᱠᱩᱸᱫᱽᱨᱤ᱾ ᱟᱹᱛᱩ ᱧᱩᱛᱩᱢ ᱫᱚ? ᱟᱢ ᱡᱩᱫᱤ ᱥᱩᱨ ᱨᱮ ᱢᱮᱱᱟᱜ ᱢᱮᱭᱟ, ᱱᱚᱜᱼᱚᱭ ᱡᱮ ᱛᱮᱦᱮᱧ ᱟᱢ ᱥᱩᱨ ᱨᱮ ᱦᱮᱡ ᱠᱟᱛᱮ ᱟᱢᱟᱜ ᱯᱨᱟᱭᱤᱡᱽ 10,000, 12,000 ᱫᱚᱨᱥᱚᱠ ᱵᱷᱤᱛᱤᱨ ᱨᱮ ᱟᱢ ᱥᱮᱠᱮᱱᱰ ᱯᱨᱟᱭᱤᱡᱽ ᱮᱢ ᱧᱟᱢ ᱠᱮᱜᱼᱟ᱾ ᱜᱚᱢᱠᱮ ᱩᱫᱚᱭ ᱵᱟᱥᱠᱮ᱾ ᱪᱮᱫ ᱮᱢ ᱢᱮᱱᱟ? ᱪᱮᱫ ᱤᱧ ᱢᱮᱱᱟ ᱱᱤᱭᱟᱹ? ᱞᱟᱦᱟ ᱨᱮᱵᱚᱱ ᱞᱟᱹᱭ ᱮᱫᱟ, ᱡᱟᱦᱟᱸᱭ ᱡᱟᱦᱟᱸᱭ ᱯᱨᱟᱭᱤᱡᱽ ᱠᱚ ᱠᱤᱨᱤᱧᱮᱜᱼᱟ, ᱚᱱᱟ ᱫᱚ ᱩᱱᱤᱜᱮ ᱮᱢᱟᱭ᱾ ᱟᱠᱚ ᱠᱚ ᱪᱩᱱᱟᱹᱣ ᱚᱰᱚᱠ ᱟᱠᱟᱫᱟ᱾ ᱚᱱᱟ ᱞᱮᱠᱟᱛᱮ ᱜᱚᱢᱠᱮ ᱩᱫᱚᱭ ᱵᱟᱥᱠᱮ, ᱞᱟᱹᱭ ᱠᱟᱛᱮ ᱟᱹᱞᱤᱧ ᱫᱚ ᱟᱢ ᱡᱟᱦᱟᱸ ᱨᱮ ᱢᱮᱱᱟᱢᱟ, ᱫᱤᱥᱚᱢ ᱡᱟᱦᱮᱨ ᱨᱮ ᱱᱤᱭᱟᱹ ᱦᱮᱡ ᱠᱟᱛᱮ ᱟᱢᱟᱜ ᱥᱟᱹᱜᱩᱱ ᱛᱮ ᱟᱢᱟᱜ ᱛᱷᱟᱨᱰ ᱯᱨᱟᱭᱤᱡᱽ ᱵᱟᱹᱞᱤᱧ ᱟᱸᱡᱚᱢ ᱴᱷᱤᱠᱟᱹᱭᱮᱫᱼᱟ᱾ ᱢᱟᱱᱮ ᱟᱹᱞᱤᱧ ᱫᱤᱥᱚᱢ ᱡᱟᱦᱮᱨ ᱨᱮ ᱱᱤᱭᱟᱹ ᱫᱷᱟᱣ ᱜᱮ ᱱᱮᱥ ᱜᱮ ᱯᱳᱭᱞᱳ ᱵᱤᱱ ᱦᱮᱡ ᱟᱠᱟᱱᱟ ᱥᱮ ᱱᱤᱭᱟᱹ ᱢᱟᱲᱟᱝ ᱦᱚᱸ ᱵᱤᱱ ᱦᱮᱡ ᱟᱠᱟᱱᱟ? ᱵᱟᱝᱟ, ᱟᱹᱞᱤᱧ ᱫᱚ ᱱᱚᱰᱮ ᱫᱚ ᱯᱳᱭᱞᱳ ᱞᱤᱧ ᱦᱮᱡ ᱟᱠᱟᱱᱟ᱾ ᱟᱪᱪᱷᱟ, ᱯᱳᱭᱞᱳ, ᱢᱟᱱᱮ ᱜᱚᱢᱠᱮ, ᱟᱹᱰᱤ ᱞᱚᱜᱚᱱ ᱦᱤᱡᱩᱜᱼᱟ᱾ ᱱᱮᱣᱛᱟ ᱟᱹᱜᱩ ᱞᱮᱫ ᱯᱮᱭᱟ? ᱟᱞᱮ ᱫᱚ ᱱᱮᱣᱛᱟ ᱟᱹᱜᱩ ᱟᱠᱟᱫ ᱞᱮᱭᱟ᱾ ᱟᱪᱪᱷᱟ, ᱮᱱᱮᱡ ᱠᱚ ᱱᱮᱣᱛᱟ ᱟᱹᱜᱩ ᱞᱮᱫ ᱯᱮ ᱛᱟᱦᱮᱱᱟ ᱚᱱᱠᱟ᱾ ᱦᱮᱸ, ᱥᱚᱨᱮᱱ ᱜᱚᱢᱠᱮ, ᱪᱮᱫ? ᱪᱚᱞᱚ, ᱟᱭᱢᱟ ᱥᱟᱨᱦᱟᱣ᱾ ᱡᱚᱦᱟᱨ᱾ ᱫᱟᱹᱲᱤᱭᱟᱹ ᱜᱮᱫ ᱜᱮᱫ ᱛᱮ ᱦᱤᱡᱩᱜ ᱠᱟᱱᱟ ᱠᱤᱱ ᱱᱮᱥ ᱵᱟᱦᱟ ᱵᱚᱸᱜᱟ ᱨᱮ ᱟᱹᱰᱤ ᱱᱟᱯᱟᱭ, ᱟᱹᱰᱤ ᱵᱮᱥ, ᱟᱹᱰᱤ ᱪᱮᱦᱨᱟ ᱠᱤᱱ ᱞᱩᱦᱩᱠ ᱞᱮᱫ ᱠᱷᱟᱹᱛᱤᱨ ᱱᱩᱠᱤᱱ 3 ᱱᱚᱢᱵᱚᱨ ᱯᱨᱟᱭᱤᱡᱽ ᱨᱮᱱ ᱵᱷᱟᱜᱤᱫᱟᱨ ᱠᱤᱱ ᱧᱟᱢ ᱦᱩᱭᱱᱟ᱾ ᱚᱱᱟ ᱱᱟᱯᱟᱭ ᱛᱮ ᱥᱟᱵ ᱢᱮ, ᱥᱟᱨᱴᱤᱯᱷᱤᱠᱮᱴ ᱠᱟᱱᱟ, ᱱᱚᱣᱟ ᱦᱚᱸ ᱱᱟᱯᱟᱭ ᱛᱮ ᱡᱚᱜᱟᱣ ᱡᱚᱛᱚᱱ ᱠᱟᱛᱮ ᱫᱚᱦᱚ ᱠᱟᱜ ᱢᱮ ᱟᱨ ᱥᱟᱶᱛᱮ ᱥᱟᱺᱦᱤᱡ ᱫᱚᱦᱚ ᱠᱟᱜ ᱢᱮ᱾ ᱵᱟᱥ᱾ ᱟᱨ ᱧᱟᱢᱮᱜᱼᱟ ᱠᱤᱱ᱾ ᱛᱤ ᱛᱷᱟᱭᱚ ᱛᱟᱵᱚᱱ ᱯᱮ, ᱮᱠᱫᱚᱢ ᱵᱟᱯᱮ ᱛᱷᱟᱭᱚᱭᱮᱜᱼᱟ᱾ ᱠᱟᱛᱚ ᱯᱤᱸᱰᱨᱟᱹ ᱠᱚᱞ, ᱠᱟᱛᱚ ᱯᱤᱸᱰᱨᱟᱹ᱾ ᱞᱚᱥᱚᱫ ᱜᱮᱭᱟ ᱥᱮ ᱪᱮᱫ? ᱟᱪᱪᱷᱟ, ᱴᱷᱤᱠ᱾ ᱢᱟᱥᱮ ᱵᱤᱴᱤ, ᱱᱚᱣᱟ ᱯᱨᱟᱭᱤᱡᱽ ᱧᱟᱢ ᱠᱟᱛᱮ ᱟᱢ ᱪᱮᱫ ᱞᱮᱠᱟᱢ ᱴᱷᱤᱠᱟᱹ ᱠᱮᱜᱼᱟ? ᱟᱢᱟᱜ ᱧᱩᱛᱩᱢ, ᱟᱹᱛᱩ ᱧᱩᱛᱩᱢ, ᱟᱨ ᱯᱨᱟᱭᱤᱡᱽ ᱧᱟᱢ ᱠᱟᱛᱮ ᱛᱤᱱᱟᱹᱜ ᱠᱩᱥᱤᱢ ᱵᱩᱡᱷᱟᱹᱣ ᱠᱮᱜᱼᱟ ᱥᱮ ᱵᱟᱢ ᱵᱩᱡᱷᱟᱹᱣ ᱞᱮᱜᱼᱟ? ᱟᱨ ᱠᱟᱞᱚᱢ ᱵᱟᱦᱟ ᱵᱚᱸᱜᱟ ᱱᱚᱰᱮᱢ ᱦᱤᱡᱩᱜᱼᱟ ᱥᱮ ᱵᱟᱢ ᱦᱤᱡᱩᱜᱼᱟ? ᱥᱚᱨᱴ ᱠᱟᱴ ᱛᱮ ᱢᱤᱫ ᱵᱟᱨ ᱠᱟᱛᱷᱟ ᱞᱟᱹᱭ ᱦᱩᱭᱩᱜᱼᱟ᱾ ᱤᱧᱟᱹᱜ ᱧᱩᱛᱩᱢ ᱫᱚ ᱵᱳᱭᱥᱟᱠᱷᱤ ᱢᱩᱨᱢᱩ, ᱵᱟᱵᱟ ᱧᱩᱛᱩᱢ ᱫᱚ ᱵᱷᱩᱛᱱᱟᱛᱷ ᱢᱩᱨᱢᱩ, ᱟᱹᱛᱩ ᱛᱟᱞᱮ ᱫᱚ ᱠᱟᱫᱩᱯᱤᱸᱰᱟᱹ᱾ ᱵᱟᱦ, ᱵᱟᱦ᱾ ᱱᱚᱣᱟ ᱧᱟᱢ ᱠᱟᱛᱮ ᱪᱮᱫ ᱞᱮᱠᱟᱢ ᱵᱩᱡᱷᱟᱹᱣ ᱠᱮᱫᱟ? ᱠᱩᱥᱤ ᱥᱮ ᱵᱟᱝ ᱠᱩᱥᱤ? ᱯᱨᱟᱭᱤᱡᱽ ᱧᱟᱢ ᱠᱟᱛᱮ? ᱯᱨᱟᱭᱤᱡᱽ ᱧᱟᱢ ᱠᱟᱛᱮ ᱟᱹᱰᱤ ᱠᱩᱥᱤ ᱵᱩᱡᱷᱟᱹᱣ᱾ ᱯᱨᱟᱭᱤᱡᱽ ᱧᱟᱢ ᱠᱟᱛᱮ ᱟᱹᱰᱤ ᱠᱩᱥᱤ ᱵᱩᱡᱷᱟᱹᱣ ᱠᱮᱫᱟ᱾ मैडम नमस्ते, जोहार। कहाँ से हैं? कादोपिंडरा। कादोपिंडरा। आपका नाम बोलिए। बैसाखी मुर्मू। थोड़ा सा तेज बोलिए। खिचड़ी विचड़ी खाए हैं कि नहीं खाए हैं? खाए हैं। खाए हैं। अच्छा, संताली आप नहीं जानती हैं? नहीं। अच्छा। बट समझते हैं। समझते हैं, लेकिन बोल नहीं पाते हैं। एक्चुअली कहाँ से, कहाँ रहते, कहाँ हैं आप? वेस्ट बंगाल, कादोपिंडा। गांव तो कादोपिंडा है, लेकिन बाहर में पढ़ाई वढ़ाई करते हैं क्या? झारग्राम। झारग्राम नहीं, बंगाल से? यस। बंगाल से पढ़ाई कर रहे हैं। तो आप तो झारखंड के हैं, फिर बंगाल कैसे चल गए? नहीं, हम वेस्ट बंगाल से हैं। वेस्ट बंगाल, कादोपिंडरा। अच्छा, और ये जो नाच तो बहुत सारे लड़की भी, पुरुष भी, महिला भी आई थी, लगभग 10 से 12 हजार की भीड़ थी, और उसमें से आपको चुना गया कि आप ये प्राइज की हकदार हैं, भागीदार हैं। कैसा लग रहा है, कैसा महसूस हो रहा है? बहुत ही अच्छा फील हो रहा है। और इस साल ही पहली बार आए थे कि इससे पहले? इस साल ही पहली बार आए। इस साल ही पहली बार। हाँ। और आपको प्राइज भी मिल गया, है कि नहीं? और कौन कौन आए हैं आपके साथ? हमारे साथ हमारे दीदी, जीजू और भी बहुत लोग आए हैं। अच्छा, अभी कौन सी क्लास में पढ़ाई कर रहे हैं? अभी हम सेकंड ईयर। Second year. अच्छा, और ऑनर्स कौन सा subject? English honours. English honours. चलिए, बहुत अच्छी बात है। और ये जो आपको किताब दिया गया है, ये ऑलचिकी, क्यों दिया गया है आपको? एक्चुअली हम संताली नहीं बोल पाते, इसलिए तो इससे हम थोड़ी थोड़ी सीख पाएंगे संताली बोलना। सीखिएगा कि घर में रखिएगा? नहीं, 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 सीखूंगी। चलिए, कभी कभार अगर मिलेंगे तो आपसे दोबारा जरूर पूछेंगे कि संताली में बोलिएगा और लिखना पढ़ना भी थोड़ा सीख लीजिए। चलिए, बहुत बहुत धन्यवाद आपको। ᱢᱟᱭᱤᱠ ᱛᱮ ᱟᱸᱡᱚᱢ ᱟᱠᱚ ᱛᱟᱵᱚᱱ ᱢᱮ, ᱢᱤᱫ ᱜᱷᱟᱹᱲᱤᱡ ᱯᱚᱨᱮ᱾ ᱫᱤᱫᱤ, ᱡᱚᱦᱟᱨ᱾ ᱦᱮᱸ, ᱡᱚᱦᱟᱨ ᱜᱮ᱾ ᱧᱩᱛᱩᱢ ᱞᱟᱹᱭ ᱛᱟᱢ? ᱚᱧᱡᱚᱞᱤ ᱦᱟᱸᱥᱫᱟ᱾ ᱚᱠᱟ ᱠᱷᱚᱱᱮᱢ ᱦᱮᱡ ᱟᱠᱟᱱᱟ? ᱫᱷᱚᱰᱟᱝᱨᱤ᱾ ᱟᱨ ᱛᱮᱦᱮᱧ ᱜᱷᱟᱜᱽᱨᱟ ᱠᱚ ᱮᱢᱟ ᱢᱮᱭᱟ ᱥᱮ? ᱦᱮᱸ᱾ ᱮᱱᱮᱡ ᱛᱮ? ᱦᱳᱭ᱾ ᱟᱹᱰᱤ ᱪᱮᱦᱨᱟᱢ ᱨᱩ ᱠᱮᱜᱼᱟ ᱯᱟᱞᱮ, ᱩᱱᱟᱹᱜ ᱫᱚᱨᱥᱚᱠ ᱵᱷᱤᱛᱤᱨ ᱨᱮ ᱠᱷᱚᱱ ᱟᱢ ᱠᱚ ᱵᱟᱪᱷᱟᱣ ᱠᱮᱫ ᱢᱮᱭᱟ᱾ ᱛᱤᱱᱟᱹᱜ ᱱᱟᱢᱵᱟᱨ ᱯᱨᱟᱭᱤᱡᱽ ᱠᱟᱱᱟ ᱱᱚᱣᱟ ᱫᱚ? ᱛᱤᱱᱟᱹᱜ ᱱᱟᱢᱵᱟᱨ? ᱵᱟᱢ ᱴᱷᱤᱠᱟᱹ ᱠᱟᱜᱼᱟ? ᱱᱟᱨᱵᱷᱟᱥ ᱜᱮᱞᱤᱧ ᱵᱩᱡᱷᱟᱹᱣᱮᱫᱼᱟ, ᱟᱪᱪᱷᱟ᱾ ᱯᱷᱟᱥᱴ ᱴᱟᱭᱤᱢ ᱛᱮ᱾ ᱪᱟᱞᱤᱭᱮ, ᱯᱷᱟᱥᱴ ᱴᱟᱭᱤᱢ ᱠᱮᱢᱮᱨᱟ ᱥᱟᱢᱟᱝ ᱨᱮ ᱥᱮ ᱥᱴᱮᱡ ᱥᱟᱢᱟᱝ ᱨᱮ ᱱᱩᱱᱟᱹᱜ ᱦᱚᱲ ᱛᱟᱞᱟᱨᱮ ᱟᱹᱰᱤ ᱫᱤᱠᱠᱟᱛ ᱜᱮ ᱵᱩᱡᱷᱟᱹᱜᱼᱟ᱾ ᱟᱫᱚ ᱚᱠᱚᱭ ᱠᱚᱯᱮ ᱦᱮᱡ ᱟᱠᱟᱱᱟ? ᱟᱞᱮ ᱡᱚᱛᱚ ᱦᱚᱲ ᱞᱮ ᱦᱮᱡ ᱟᱠᱟᱱᱟ᱾ ᱯᱷᱮᱢᱤᱞᱤ ᱡᱟᱠ? ᱦᱳᱭ᱾ ᱟᱪᱪᱷᱟ, ᱱᱤᱭᱟᱹ ᱫᱷᱟᱣ ᱜᱮ ᱯᱩᱭᱞᱩ ᱵᱤᱱ ᱦᱮᱡ ᱟ ᱥᱮ ᱱᱤᱭᱟᱹ ᱢᱟᱲᱟᱝ ᱦᱚᱸ? ᱦᱮᱡ ᱟᱹᱞᱤᱧ ᱱᱤᱭᱟᱹ ᱫᱷᱟᱣ ᱞᱟᱦᱟ ᱦᱮᱡ ᱟᱹᱞᱤᱧ᱾ ᱟᱪᱪᱷᱟ᱾ ᱱᱤᱭᱟᱹ ᱫᱷᱟᱣ ᱯᱷᱟᱥᱴ ᱴᱟᱭᱤᱢ ᱞᱤᱧ ᱧᱟᱢ ᱟᱠᱟᱫᱼᱟ᱾ ᱦᱮᱸ, ᱯᱷᱟᱥᱴ ᱴᱟᱭᱤᱢ᱾ ᱪᱚᱞᱚ, ᱟᱫᱚ ᱢᱟᱲᱟᱝ ᱨᱮᱵᱤᱱ ᱮᱱᱮᱡ ᱠᱟᱱ ᱥᱮ ᱛᱟᱞᱟ ᱨᱮ ᱥᱮ? ᱛᱟᱞᱟ ᱨᱮᱞᱤᱧ ᱮᱱᱮᱡ ᱠᱟᱱᱟ, ᱛᱟᱞᱟ ᱨᱮ᱾ ᱛᱟᱞᱟ ᱠᱷᱚᱱ ᱠᱚ ᱵᱟᱪᱷᱟᱣ ᱚᱰᱚᱠ ᱠᱟᱫ ᱵᱤᱱᱟ? ᱦᱳᱭ᱾ ᱪᱚᱞᱚ, ᱛᱟᱞᱟ ᱠᱷᱚᱱ ᱠᱚ ᱵᱟᱪᱷᱟᱣ ᱚᱰᱚᱠ ᱠᱟᱛᱮ ᱟᱹᱰᱤ ᱥᱟᱨᱦᱟᱣᱟᱱ ᱠᱟᱛᱷᱟ᱾ ᱪᱚᱞᱚ, ᱫᱤᱫᱤ, ᱴᱷᱤᱠ᱾ ᱤᱧᱟᱹᱜ ᱧᱩᱛᱩᱢ ᱫᱚ ᱦᱩᱭᱩᱜ ᱠᱟᱱᱟ ᱥᱩᱨᱩᱵᱟᱞᱤ ᱢᱟᱱᱰᱤ ᱟᱨ ᱤᱧ ᱵᱟᱵᱟᱣᱟᱜ ᱧᱩᱛᱩᱢ ᱫᱚ ᱦᱩᱭᱩᱜ ᱠᱟᱱᱟ ᱪᱚᱨᱚᱱ ᱢᱟᱱᱰᱤ ᱟᱨ ᱟᱹᱛᱩ ᱛᱟᱞᱮ ᱫᱚ ᱫᱚᱨᱠᱚᱞᱤ᱾ ᱯᱨᱟᱭᱤᱡᱽ ᱧᱟᱢ ᱠᱟᱛᱮ ᱟᱹᱰᱤ ᱠᱩᱥᱤᱧ ᱵᱩᱡᱷᱟᱹᱣᱮᱫᱼᱟ᱾ ᱟᱹᱰᱤ ᱟᱹᱰᱤ ᱠᱩᱥᱤ ᱠᱟᱛᱷᱟ᱾ ᱟᱞᱮ ᱢᱟᱱᱰᱤ ᱜᱳᱥᱴᱤ ᱨᱤᱱᱤᱡ ᱠᱩᱲᱤ ᱜᱤᱫᱽᱨᱟᱹ ᱠᱟᱱᱟᱭ ᱱᱩᱭ ᱫᱚ᱾ ᱤᱧ ᱧᱩᱛᱩᱢ ᱢᱟᱱᱰᱤ ᱜᱮ, ᱱᱩᱭ ᱫᱤᱫᱤ ᱦᱚᱸ ᱢᱟᱱᱰᱤ ᱜᱮ᱾ ᱛᱤ ᱛᱷᱟᱭᱚ ᱛᱟᱵᱚᱱ ᱯᱮ᱾ ᱟᱞᱮ ᱢᱟᱱᱰᱤ ᱴᱷᱮᱱ ᱞᱮ ᱧᱟᱢ ᱟᱠᱟᱫ ᱮᱠᱫᱚᱢ᱾ ᱟᱫᱚ ᱫᱚᱢᱮ ᱡᱳᱨ ᱡᱳᱨ ᱧᱚᱜ ᱛᱷᱟᱭᱚ ᱯᱮ ᱥᱮᱭᱟ᱾ ᱦᱮᱸ, ᱜᱷᱚᱲᱜᱷᱚᱲᱟᱣ ᱜᱷᱚᱲᱜᱷᱚᱲᱟᱣ᱾ ᱟᱪᱪᱷᱟ, ᱟᱨ ᱢᱤᱫᱴᱟᱝ ᱱᱚᱣᱟ ᱢᱤᱫᱴᱮᱱ ᱜᱮ ᱫᱩᱣᱟᱹᱲ᱾ ᱡᱟᱦᱟᱸᱭ ᱡᱩᱫᱤ ᱯᱨᱟᱭᱤᱡᱽ ᱮᱢ ᱫᱚ ᱩᱲᱤᱥᱥᱟ᱾ ᱰᱷᱤᱞᱟᱹᱦᱟᱨᱟ᱾ ᱰᱷᱤᱞᱟᱹᱦᱟᱨᱟ, ᱦᱳᱭ᱾ ᱰᱷᱤᱞᱟᱹᱦᱟᱨᱟ᱾ ᱰᱷᱤᱞᱟᱹᱦᱟᱨᱟ ᱟᱹᱛᱩ ᱨᱤᱱᱤᱡ᱾ ᱦᱮᱸ, ᱴᱷᱤᱠ᱾ ᱟᱪᱪᱷᱟ, ᱟᱪᱪᱷᱟ᱾ ᱦᱳᱭ, ᱦᱳᱭ, ᱦᱳᱭ᱾ ᱤᱧᱟᱹᱜ ᱧᱩᱛᱩᱢ ᱫᱚ ᱚᱧᱡᱚᱞᱤ ᱢᱟᱱᱰᱤ, ᱵᱟᱵᱟᱣᱟᱜ ᱧᱩᱛᱩᱢ ᱫᱚ ᱨᱚᱵᱤᱱᱫᱨᱚ ᱢᱟᱱᱰᱤ ᱟᱨ ᱟᱹᱛᱩ ᱛᱟᱞᱮ ᱫᱚ ᱠᱚᱴᱩᱥᱚᱨ᱾ ᱟᱨ ᱱᱚᱣᱟ ᱛᱮᱦᱮᱧ ᱯᱨᱟᱭᱤᱡᱽ ᱧᱟᱢ ᱠᱟᱛᱮ ᱟᱹᱰᱤ ᱨᱟᱹᱥᱠᱟᱹ ᱜᱤᱧ ᱵᱩᱡᱷᱟᱹᱣᱮᱫᱼᱟ᱾ ᱟᱨ ᱤᱧ ᱛᱤ ᱛᱷᱟᱭᱚ ᱛᱟᱵᱚᱱ ᱯᱮ᱾ ᱢᱩᱠᱷᱤᱭᱟᱹ ᱢᱮᱰᱟᱢ ᱟᱜ ᱯᱨᱟᱭᱤᱡᱽ ᱱᱚᱣᱟ ᱫᱚ ᱜᱳᱦᱮᱯᱟᱞ ᱯᱚᱧᱪᱟᱭᱮᱛ ᱨᱤᱱᱤᱡ ᱢᱩᱠᱷᱤᱭᱟᱹ ᱢᱮᱰᱟᱢ ᱥᱟᱶᱛᱮ ᱟᱹᱫᱤᱵᱟᱹᱥᱤ ᱵᱤᱠᱟᱥ ᱥᱚᱢᱤᱛᱤ ᱨᱤᱱᱤᱡ ᱥᱮᱠᱨᱮᱴᱟᱨᱤ ᱢᱮᱱᱟᱭ ᱥᱚᱢᱟᱭ ᱦᱟᱸᱥᱫᱟᱭ ᱫᱷᱚᱨᱚᱢ ᱮᱨᱟ᱾ ᱢᱟ ᱮᱱᱠᱷᱟᱱ ᱛᱤ ᱛᱷᱟᱭᱚ ᱠᱟᱛᱮ ᱵᱚᱱ ᱥᱟᱨᱦᱟᱣ ᱠᱤᱱᱟ᱾ ᱢᱟ ᱛᱤ ᱛᱷᱟᱭᱚ ᱠᱟᱛᱮ ᱵᱚᱱ ᱥᱟᱨᱦᱟᱣ ᱠᱤᱱ ᱢᱟ᱾ ᱱᱩᱭ ᱵᱤᱴᱤ ᱟᱨᱦᱚᱸ ᱠᱟᱞᱚᱢ ᱱᱟᱯᱟᱭ ᱨᱩ ᱢᱟ᱾ ᱟᱵᱚ ᱥᱚᱢᱟᱡᱽ ᱥᱟᱶᱛᱟ ᱨᱮᱱᱟᱜ ᱞᱟᱭ ᱞᱟᱠᱪᱟᱨ ᱮᱱᱮᱡ ᱥᱮᱨᱮᱧ ᱱᱚᱝᱠᱟ ᱜᱮ ᱵᱤᱴᱤ ᱪᱮᱫᱚᱜ ᱟᱯᱮ, ᱟᱯᱮ ᱜᱮ ᱟᱜᱟᱢ ᱫᱤᱱ ᱨᱤᱱ ᱱᱚᱣᱟ ᱫᱤᱥᱚᱢ ᱫᱩᱱᱤᱭᱟᱹ ᱟᱯᱮᱭᱟᱜ ᱛᱟᱨᱮᱱ ᱨᱮ ᱟᱺᱜᱤᱵᱷᱟᱨ ᱛᱟᱦᱮᱱᱟ᱾ ᱞᱟᱭ ᱞᱟᱠᱪᱟᱨ ᱫᱚ ᱵᱟᱰᱟᱭ ᱫᱚᱨᱠᱟᱨ ᱠᱟᱱᱟ, ᱞᱟᱹᱠᱛᱤᱭᱟᱱ ᱡᱤᱱᱤᱥ ᱠᱟᱱᱟ᱾ ᱤᱧᱟᱹᱜ ᱧᱩᱛᱩᱢ ᱫᱚ ᱠᱟᱡᱚᱞ ᱦᱟᱸᱥᱫᱟ, ᱟᱹᱛᱩ ᱛᱟᱞᱮ ᱫᱚ ᱤᱪᱨᱟᱥᱳᱲ᱾ ᱱᱚᱣᱟ ᱯᱨᱟᱭᱤᱡᱽ ᱧᱟᱢ ᱠᱟᱛᱮ ᱟᱹᱰᱤ ᱨᱟᱹᱥᱠᱟᱹ ᱜᱤᱧ ᱵᱩᱡᱷᱟᱹᱣᱮᱫᱼᱟ᱾ ᱟᱹᱰᱤ ᱟᱹᱰᱤ ᱥᱟᱨᱦᱟᱣ᱾ ᱛᱤ ᱛᱷᱟᱭᱚ ᱠᱟᱛᱮ ᱯᱮ ᱥᱟᱨᱦᱟᱣ ᱠᱤᱱ ᱢᱟ᱾ 3 ᱱᱚᱢᱵᱚᱨ ᱯᱨᱟᱭᱤᱡᱽ ᱢᱮᱱᱟᱜᱼᱟ᱾ ᱵᱟᱥ, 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 ᱵᱟᱥ᱾ ᱦᱩᱭ ᱠᱟᱱᱟ, ᱦᱩᱭ ᱠᱟᱱᱟ, ᱦᱩᱭ ᱠᱟᱱᱟ, ᱦᱩᱭ ᱠᱟᱱᱟ᱾ ᱥᱚᱨᱴ ᱠᱟᱴ ᱛᱮ᱾ ᱛᱤ ᱛᱷᱟᱭᱚ ᱠᱟᱛᱮ᱾ 11 ᱱᱚᱢᱵᱚᱨ, 11 ᱱᱚᱢᱵᱚᱨ ᱯᱨᱟᱭᱤᱡᱽ ᱤᱫᱤ ᱞᱟᱹᱜᱤᱫ ᱵᱤᱱ ᱦᱤᱡᱩᱜᱼᱟ ᱥᱴᱤᱞ ᱵᱟᱹᱞᱴᱤ, ᱵᱷᱟᱨᱚᱛᱤ ᱢᱟᱱᱰᱤ, ᱵᱷᱟᱣᱴᱤᱭᱟᱹ᱾ ᱡᱚᱦᱟᱨ, ᱢᱟᱥᱮ ᱧᱩᱛᱩᱢ ᱞᱟᱹᱭ ᱛᱟᱢ᱾ ᱡᱚᱵᱟ ᱦᱟᱸᱥᱫᱟ ᱤᱧᱟᱹᱜ ᱧᱩᱛᱩᱢ ᱫᱚ ᱦᱩᱭᱩᱜ ᱠᱟᱱᱟ᱾ ᱡᱚᱵᱟ ᱦᱟᱸᱥᱫᱟ᱾ ᱛᱷᱚᱲᱟ ᱡᱳᱨ ᱞᱟᱹᱭ ᱢᱮ, ᱥᱚᱲᱮ ᱠᱚ ᱵᱟᱢ ᱡᱚᱢ ᱠᱟᱜᱼᱟ? ᱡᱚᱵᱟ ᱦᱟᱸᱥᱫᱟ ᱤᱧᱟᱹᱜ ᱧᱩᱛᱩᱢ ᱫᱚ᱾ ᱟᱪᱪᱷᱟ, ᱟᱹᱛᱩ ᱧᱩᱛᱩᱢ? ᱟᱹᱛᱩ ᱫᱚ ᱯᱟᱲᱟᱥᱤᱭᱟ᱾ ᱯᱟᱲᱟᱥᱤᱭᱟ᱾ ᱟᱪᱪᱷᱟ, ᱛᱮᱦᱮᱧ ᱱᱚᱜᱼᱚᱭ ᱱᱩᱱᱟᱹᱜ ᱫᱚᱨᱥᱚᱠ ᱵᱷᱤᱛᱤᱨ ᱨᱮ ᱪᱮᱦᱨᱟᱢ ᱮᱱᱮᱡ ᱞᱮᱫ ᱛᱮ ᱛᱮᱦᱮᱧ ᱢᱤᱫᱴᱮᱱ ᱰᱨᱟᱢ ᱠᱚ ᱮᱢᱟᱜ ᱢᱮᱭᱟ, ᱪᱮᱫ ᱞᱮᱠᱟᱢ ᱟᱹᱭᱠᱟᱹᱣᱮᱫᱼᱟ? ᱟᱹᱰᱤ ᱨᱟᱹᱥᱠᱟᱹ ᱜᱤᱧ ᱟᱹᱭᱠᱟᱹᱣᱮᱫᱼᱟ᱾ ᱟᱹᱰᱤ ᱨᱟᱹᱥᱠᱟᱹ᱾ ᱟᱫᱚ ᱱᱮᱥᱚᱜ ᱜᱮ ᱯᱩᱭᱞᱩᱢ ᱦᱮᱡ ᱞᱮᱱᱟ ᱥᱮ ᱱᱤᱭᱟᱹ ᱢᱟᱲᱟᱝ ᱦᱚᱸᱢ ᱦᱮᱡ ᱵᱟᱲᱟ ᱵᱟᱝ ᱜᱮ, ᱱᱤᱭᱟᱹ ᱢᱟᱲᱟᱝ ᱦᱚᱸᱧ ᱦᱮᱡ ᱟᱠᱟᱱ ᱜᱮᱭᱟ᱾ ᱟᱪᱪᱷᱟ, ᱚᱠᱟ ᱠᱞᱟᱥ ᱨᱮᱢ ᱚᱞᱚᱜ ᱠᱟᱱᱟ? ᱤᱧ ᱫᱚ 12 ᱠᱞᱟᱥ ᱨᱮ᱾ 12 ᱠᱞᱟᱥ ᱨᱮ ᱵᱟᱝ? ᱟᱪᱪᱷᱟ, ᱵᱷᱚᱵᱤᱥᱥᱚᱛ ᱨᱮ ᱪᱮᱫ ᱤᱪᱪᱷᱟᱹ ᱢᱮᱱᱟᱜ ᱛᱟᱢᱟ, ᱪᱮᱫ ᱮᱢ ᱵᱮᱱᱟᱜᱼᱟ? ᱵᱟᱹᱧ ᱥᱚᱪ ᱟᱠᱟᱫ, ᱵᱟᱹᱧ ᱥᱚᱪᱟᱣ ᱟᱠᱟᱫ᱾ ᱵᱟᱢ ᱥᱚᱪᱟᱣ ᱟᱠᱟᱫ᱾ ᱟᱪᱪᱷᱟ, ᱪᱚᱞᱚ, ᱟᱭᱢᱟ ᱥᱟᱨᱦᱟᱣ, ᱟᱢ ᱢᱟᱲᱟᱝ ᱥᱮᱫ ᱪᱟᱞᱟᱜ ᱢᱮ᱾ 12 ᱱᱚᱢᱵᱚᱨ᱾ ᱡᱚᱦᱟᱨ ᱜᱮ᱾ ᱧᱩᱛᱩᱢ ᱞᱟᱹᱭ ᱛᱟᱢ? ᱧᱩᱛᱩᱢ ᱛᱤᱧ ᱫᱚ ᱵᱷᱟᱨᱚᱛᱤ ᱢᱟᱱᱰᱤ᱾ ᱱᱚᱛᱮ ᱠᱚᱭᱚᱜ ᱠᱟᱛᱮ᱾ ᱵᱷᱟᱨᱚᱛᱤ ᱢᱟᱱᱰᱤ᱾ ᱟᱹᱛᱩ ᱧᱩᱛᱩᱢ? ᱵᱩᱨᱩ ᱵᱷᱟᱣᱴᱤᱭᱟ ᱟᱹᱛᱩ ᱧᱩᱛᱩᱢ ᱫᱚ᱾ ᱟᱪᱪᱷᱟ, ᱛᱮᱦᱮᱧ ᱱᱚᱣᱟ ᱵᱟᱹᱞᱴᱤ ᱠᱚ ᱮᱢᱟᱜ ᱢᱮᱭᱟ, ᱵᱮᱥᱮᱢ ᱮᱱᱮᱡ ᱞᱮᱫ ᱛᱮ? ᱦᱳᱭ, ᱵᱮᱥ ᱤᱧ ᱮᱱᱮᱡ ᱞᱮᱫ ᱛᱮᱠᱚ ᱮᱢᱟ ᱠᱟᱫᱤᱧᱟ᱾ ᱟᱪᱪᱷᱟ, ᱟᱫᱚ ᱱᱤᱭᱟᱹ ᱢᱟᱲᱟᱝ ᱥᱤᱨᱯᱟᱹ ᱠᱚᱢ ᱧᱟᱢ ᱵᱟᱲᱟ ᱟᱠᱟᱫᱟ ᱥᱮ ᱵᱟᱝ? ᱵᱟᱝ ᱜᱮ, ᱵᱟᱹᱧ ᱧᱟᱢ ᱟᱠᱟᱫᱟ᱾ ᱵᱟᱢ ᱧᱟᱢ ᱟᱠᱟᱫᱟ? ᱯᱳᱭᱞᱳ ᱫᱷᱟᱣ ᱥᱤᱨᱯᱟᱹᱢ ᱧᱟᱢ ᱠᱮᱫ, ᱪᱮᱫ ᱞᱮᱠᱟᱢ ᱵᱩᱡᱷᱟᱹᱣ ᱠᱮᱫᱟ? ᱟᱹᱰᱤ ᱨᱟᱹᱥᱠᱟᱹ, ᱟᱹᱰᱤ ᱠᱩᱥᱤᱧ ᱵᱩᱡᱷᱟᱹᱣ ᱠᱮᱫᱟ᱾ ᱱᱩᱱᱟᱹᱜ ᱫᱚᱨᱥᱚᱠ ᱥᱟᱢᱟᱝ ᱨᱮᱠᱚ ᱥᱟᱨᱦᱟᱣ ᱠᱮᱫ ᱢᱮᱭᱟ, ᱪᱮᱫ ᱞᱮᱠᱟᱢ ᱟᱹᱭᱠᱟᱹᱣ ᱠᱮᱫᱟ? ᱟᱹᱰᱤ ᱨᱟᱹᱥᱠᱟᱹᱧ ᱟᱹᱭᱠᱟᱹᱣ ᱠᱮᱫᱟ᱾ ᱟᱪᱪᱷᱟ, ᱠᱟᱞᱚᱢ ᱟᱨᱚᱢ ᱦᱤᱡᱩᱜᱼᱟ ᱪᱮ ᱵᱟᱝ? ᱦᱤᱡᱩᱜ ᱟᱹᱧ᱾ ᱦᱤᱡᱩᱜ ᱟᱢ? ᱦᱳᱭ᱾ ᱢᱟ ᱮᱱᱠᱷᱟᱱ ᱟᱹᱰᱤ ᱟᱭᱢᱟ ᱥᱟᱨᱦᱟᱣ᱾ ᱱᱚᱝᱠᱟ ᱜᱮ ᱧᱟᱯᱟᱢ ᱦᱩᱭᱩᱜᱼᱟ ᱠᱟᱞᱚᱢ᱾ ᱟᱨ ᱡᱚᱦᱟᱨ ᱜᱮ᱾ ᱡᱚᱦᱟᱨ ᱜᱮ᱾ ᱚᱠᱟ ᱠᱷᱚᱱᱮᱢ ᱦᱮᱡ ᱟᱠᱟᱱᱟ? ᱢᱟᱴᱤᱭᱟᱦᱟᱱᱟ ᱠᱷᱚᱱ᱾ ᱢᱟᱴᱤᱭᱟᱦᱟᱱᱟ ᱠᱷᱚᱱ᱾ ᱧᱩᱛᱩᱢ ᱞᱟᱹᱭ ᱛᱟᱢ? ᱞᱚᱠᱥᱢᱤ ᱢᱟᱱᱰᱤ᱾ ᱞᱚᱠᱥᱢᱤ ᱢᱟᱱᱰᱤ᱾ ᱟᱪᱪᱷᱟ, ᱱᱚᱜᱼᱚᱭ ᱡᱮ ᱱᱩᱱᱟᱹᱜ ᱫᱚᱨᱥᱚᱠ ᱵᱷᱤᱛᱤᱨ ᱨᱮ ᱠᱚ ᱵᱟᱪᱷᱟᱣ ᱠᱮᱫ ᱢᱮᱭᱟ, ᱯᱨᱟᱭᱤᱡᱽ ᱮᱢ ᱧᱟᱢ ᱠᱮᱜᱼᱟ, ᱪᱮᱫ ᱵᱟᱹᱞᱛᱤ ᱠᱚ ᱮᱢᱟ ᱢᱮᱭᱟ? ᱦᱳᱭ, ᱵᱟᱹᱞᱛᱤ ᱠᱚ ᱮᱢᱟ ᱫᱤᱧᱟ᱾ ᱟᱪᱪᱷᱟ, ᱱᱤᱭᱟᱹ ᱢᱟᱲᱟᱝ ᱯᱨᱟᱭᱤᱡᱽ ᱠᱚᱢ ᱧᱟᱢ ᱟᱠᱟᱫᱼᱟ? ᱦᱳᱭ, ᱧᱟᱢ ᱞᱮᱫᱟᱹᱧ ᱢᱟᱢᱚ ᱚᱲᱟᱜ ᱨᱮ᱾ ᱢᱟᱢᱚ ᱚᱲᱟᱜ ᱨᱮ? ᱦᱳᱭ᱾ ᱢᱟᱱᱮ ᱱᱚᱝᱠᱟ ᱜᱮ ᱠᱟᱞᱪᱟᱨ ᱯᱨᱳᱜᱨᱟᱢ ᱨᱮᱢ ᱧᱟᱢ ᱞᱮᱜᱼᱟ ᱥᱮ? ᱠᱟᱞᱪᱟᱨ ᱯᱨᱳᱜᱨᱟᱢ ᱨᱮᱫᱚ ᱵᱟᱝ, ᱥᱮ ᱯᱷᱩᱴᱵᱚᱞ ᱠᱷᱮᱞ ᱦᱩᱭᱩᱜᱼᱟ ᱛᱚ᱾ ᱟᱪᱪᱷᱟ᱾ ᱯᱷᱩᱴᱵᱚᱞ ᱠᱷᱮᱞ ᱯᱚᱨᱮ ᱛᱟᱨᱯᱚᱨᱮ ᱮᱱᱮᱡ ᱠᱚ ᱦᱩᱭᱩᱜᱼᱟ, ᱩᱱ ᱥᱚᱢᱚᱭ ᱧᱟᱢ ᱞᱮᱫᱟ᱾ ᱩᱱ ᱥᱚᱢᱚᱭᱮᱢ ᱧᱟᱢ ᱞᱮᱜᱼᱟ᱾ ᱟᱪᱪᱷᱟ, ᱮᱱᱮᱡ ᱨᱮᱫᱚ ᱠᱷᱩᱵ ᱤᱱᱴᱟᱨᱮᱥᱴ ᱢᱮᱱᱟᱜ ᱛᱟᱢᱟ ᱛᱚᱵᱮ? ᱦᱚᱸ, ᱚᱱᱠᱟ ᱨᱟᱹᱥᱠᱟᱹ ᱜᱮ ᱵᱩᱡᱷᱟᱹᱜᱼᱟ ᱮᱱᱮᱡ ᱠᱚ᱾ ᱟᱪᱪᱷᱟ, ᱮᱱᱴᱨᱤ ᱠᱟᱛᱮ ᱮᱱᱮᱡ ᱠᱚ ᱡᱟᱦᱟᱸ ᱠᱚᱥᱮᱱ ᱵᱟᱢ ᱪᱟᱞᱟᱣ ᱟᱠᱟᱱᱟ? ᱵᱟᱝᱟ, ᱮᱱᱴᱨᱤ ᱠᱟᱛᱮ ᱮᱱᱮᱡ ᱠᱚᱫᱚ ᱵᱟᱹᱧ ᱪᱟᱞᱟᱣ ᱠᱟᱱᱟ, ᱡᱟᱦᱟᱸ ᱥᱠᱩᱞ ᱯᱨᱳᱜᱨᱟᱢ ᱠᱚᱨᱮ ᱦᱩᱭᱩᱜᱼᱟ, ᱚᱱᱟ ᱠᱚᱨᱮ ᱮᱱᱮᱡ ᱵᱟᱲᱟ᱾ ᱚᱱᱟ ᱠᱚᱨᱮ ᱵᱷᱟᱜᱮᱢ ᱦᱟᱛᱟᱣ ᱜᱮᱭᱟ᱾ ᱟᱫᱚ ᱚᱞᱚᱜ ᱠᱟᱱᱟᱢ ᱥᱮᱢ ᱵᱟᱹᱜᱤ ᱠᱟᱜᱼᱟ? ᱚᱞᱚᱜ ᱠᱟᱱ ᱜᱤᱭᱟᱹᱧ, ᱱᱤᱛᱚᱜ ᱫᱚ ᱜᱨᱮᱡᱩᱭᱮᱥᱚᱱ ᱫᱟᱹᱧ, ᱥᱮᱢᱤᱥᱴᱟᱨ 1᱾ ᱟᱪᱪᱷᱟ᱾ ᱟᱨ ᱱᱚᱰᱮ ᱦᱟᱸᱜ ᱥᱠᱤᱞ ᱤᱱᱰᱤᱭᱟ ᱨᱮ ᱴᱨᱮᱱᱤᱝ ᱫᱟᱹᱧ ᱠᱚᱢᱯᱤᱭᱩᱴᱟᱨ ᱨᱮᱱᱟᱜ ᱱᱤᱛᱚᱜ ᱫᱚ᱾ ᱟᱪᱪᱷᱟ, ᱟᱪᱪᱷᱟ, ᱵᱷᱚᱵᱤᱥᱥᱚᱛ ᱨᱮ ᱪᱮᱫ ᱵᱮᱱᱟᱣ ᱨᱮᱱᱟᱜ ᱤᱪᱪᱷᱟᱹ ᱢᱮᱱᱟᱜ ᱛᱟᱢᱟ? ᱵᱷᱚᱵᱤᱥᱥᱚᱛ ᱨᱮᱫᱚ ᱱᱤᱛᱚᱜ ᱫᱚ ᱦᱟᱸᱜ ᱩᱭᱦᱟᱹᱨ ᱠᱟᱫᱟ ᱞᱤᱧ ᱠᱤ ᱡᱟᱦᱟᱱᱟᱜ ᱡᱚᱵ ᱞᱤᱧ ᱧᱟᱢᱟ᱾ ᱟᱪᱪᱷᱟ᱾ ᱡᱚᱵ ᱪᱟᱞᱟᱜ ᱟᱹᱞᱤᱧ, ᱱᱚᱣᱟ ᱡᱟᱦᱟᱸ ᱴᱨᱮᱱᱤᱝ ᱮᱫᱟᱞᱤᱧ, ᱟᱨ ᱢᱚᱛᱞᱚᱵ ᱢᱟᱲᱟᱝ ᱯᱩᱭᱥᱟᱹ ᱞᱤᱧ ᱧᱟᱢᱟ, ᱩᱥᱠᱮ ᱵᱟᱫ ᱟᱯᱱᱟ ᱯᱚᱭᱥᱟ ᱥᱮ ᱯᱩᱨᱟᱹ ᱡᱟᱦᱟᱱᱟᱜ ᱵᱤᱡᱽᱱᱮᱥ ᱠᱚᱨᱟᱣ ᱨᱮᱱᱟᱜ ᱤᱪᱪᱷᱟᱹ ᱢᱮᱱᱟᱜᱼᱟ᱾ ᱪᱚᱞᱚ, ᱪᱚᱞᱚ, ᱪᱚᱞᱚ᱾ ᱟᱪᱪᱷᱟ, ᱫᱚᱦᱲᱟ ᱪᱮᱫᱟᱜ ᱠᱚ ᱦᱚᱦᱚᱣᱟᱢ ᱠᱟᱱᱟ ᱵᱟᱝ ᱫᱚ, ᱫᱚᱦᱲᱟ ᱚᱱᱛᱮ ᱢᱤᱫ ᱫᱷᱟᱣ ᱧᱮᱞ ᱟᱹᱜᱩ ᱠᱚᱢ᱾ ᱡᱚᱦᱟᱨ ᱜᱮ᱾ ᱧᱩᱛᱩᱢ ᱞᱟᱹᱭ ᱛᱟᱢ? ᱞᱚᱠᱥᱢᱤ ᱴᱩᱰᱩ᱾ ᱞᱚᱠᱥᱢᱤ ᱴᱩᱰᱩ, ᱚᱠᱟ ᱠᱷᱚᱱᱮᱢ ᱦᱮᱡ ᱠᱟᱱᱟ? ᱜᱟᱱᱰᱷᱟᱱᱮᱴᱟ ᱠᱷᱚᱱᱟᱜ᱾ ᱟᱪᱪᱷᱟ, ᱛᱚ ᱱᱤᱭᱟᱹ ᱫᱷᱟᱣ ᱜᱮ ᱯᱳᱭᱞᱳᱢ ᱦᱤᱡᱩᱜ ᱠᱟᱱᱟ ᱱᱚᱰᱮ ᱥᱮ ᱱᱤᱭᱟᱹ ᱢᱟᱲᱟᱝ ᱮᱢ ᱦᱮᱡ ᱟᱠᱟᱱᱟ? ᱵᱟᱝ, ᱞᱟᱦᱟ ᱦᱚᱸᱞᱤᱧ ᱦᱮᱡ ᱟᱠᱟᱱ ᱜᱮᱭᱟ᱾ ᱞᱟᱦᱟ ᱦᱚᱸᱢ ᱦᱮᱡ ᱟᱠᱟᱱᱟ᱾ ᱟᱫᱚ ᱞᱟᱦᱟᱢ ᱮᱱᱮᱡ ᱵᱟᱲᱟ ᱞᱮᱫ ᱛᱟᱦᱮᱱ ᱥᱮ ᱵᱟᱝ ᱦᱮᱡ ᱠᱟᱛᱮ? ᱦᱳᱭ, ᱦᱟᱞᱠᱟ ᱦᱟᱞᱠᱟ᱾ ᱦᱟᱞᱠᱟ ᱦᱟᱞᱠᱟ ᱢᱟᱱᱮ᱾ ᱮᱱᱮᱡ ᱫᱚᱧ ᱮᱱᱮᱡ ᱟᱠᱟᱫ ᱜᱮᱭᱟ᱾ ᱟᱪᱪᱷᱟ, ᱱᱚᱜᱼᱚᱭ ᱡᱮ ᱥᱤᱨᱯᱟᱹᱢ ᱧᱟᱢ ᱠᱮᱜᱼᱟ, ᱪᱮᱫ ᱞᱮᱠᱟᱢ ᱵᱩᱡᱷᱟᱹᱣᱮᱫᱼᱟ? ᱱᱩᱱᱟᱹᱜ ᱫᱚᱨᱥᱚᱠ ᱵᱷᱤᱛᱤᱨ ᱨᱮᱠᱚ ᱵᱟᱪᱷᱟᱣ ᱚᱰᱚᱠ ᱠᱮᱫ ᱢᱮᱭᱟ᱾ ᱟᱹᱰᱤ ᱨᱟᱹᱥᱠᱟᱹ ᱜᱮᱞᱤᱧ ᱵᱩᱡᱷᱟᱹᱣᱟ᱾ ᱟᱹᱰᱤ ᱨᱟᱹᱥᱠᱟᱹ᱾ ᱟᱨ ᱱᱚᱝᱠᱟ ᱥᱴᱮᱡ ᱪᱮᱛᱟᱱ ᱨᱮ ᱡᱟᱦᱟᱸ ᱛᱤᱥᱚᱜ ᱯᱨᱟᱭᱤᱡᱽ ᱠᱚᱢ ᱧᱟᱢ ᱞᱮᱜᱼᱟ? ᱵᱟᱝᱜᱮ? ᱵᱟᱝᱜᱮ᱾ ᱟᱪᱪᱷᱟ, ᱚᱞᱚᱜ ᱠᱟᱱᱟᱢ ᱥᱮ? ᱚᱞᱚᱜ ᱠᱟᱱ ᱜᱤᱭᱟᱹᱧ᱾ ᱚᱞᱚᱜ ᱠᱟᱱ ᱜᱮᱭᱟᱢ ᱵᱟᱝ? ᱦᱳᱭ᱾ ᱟᱪᱪᱷᱟ, ᱵᱷᱚᱵᱤᱥᱥᱚᱛ ᱨᱮ ᱪᱮᱫ ᱵᱮᱱᱟᱣ ᱥᱟᱱᱟᱭᱮᱫ ᱢᱮᱭᱟ? ᱵᱷᱚᱵᱤᱥᱥᱚᱛ ᱨᱮ ᱤᱱᱠᱟᱹ ᱢᱟ ᱦᱮᱸ? ᱵᱟᱹᱞᱤᱧ ᱩᱭᱦᱟᱹᱨ ᱟᱠᱟᱫᱼᱟ᱾ ᱟᱪᱪᱷᱟ, ᱪᱚᱞᱚ᱾ ᱪᱚᱞᱚ, ᱮᱱᱠᱷᱟᱱ ᱟᱢ ᱥᱟᱞᱟᱜ ᱜᱟᱞᱢᱟᱨᱟᱣ ᱠᱟᱛᱮ ᱟᱹᱰᱤ ᱱᱟᱯᱟᱭ ᱵᱩᱡᱷᱟᱹᱣ ᱮᱱᱟ᱾ ᱟᱨ ᱠᱟᱞᱚᱢᱮᱢ ᱦᱤᱡᱩᱜᱼᱟ ᱥᱮ ᱵᱟᱝ? ᱠᱟᱞᱚᱢ ᱦᱮᱡ ᱦᱩᱭᱩᱜ ᱜᱮᱭᱟ᱾ ᱪᱚᱞᱚ, ᱮᱱᱠᱷᱟᱱ ᱧᱟᱯᱟᱢ ᱦᱩᱭᱩᱜᱼᱟ ᱠᱟᱞᱚᱢ᱾ ᱦᱳᱭ᱾ ᱟᱨ ᱱᱚᱝᱠᱟ ᱜᱮ ᱟᱨᱦᱚᱸ ᱠᱚ ᱦᱤᱡᱩᱜ ᱠᱟᱱᱟ, ᱩᱱᱠᱩ ᱥᱟᱞᱟᱜ ᱜᱟᱞᱢᱟᱨᱟᱣ ᱦᱩᱭᱩᱜᱼᱟ᱾ ᱴᱷᱤᱠ ᱜᱮᱭᱟ, ᱪᱚᱞᱚ᱾ ᱱᱚᱝᱠᱟ ᱜᱮ ᱟᱨᱦᱚᱸ ᱥᱤᱨᱯᱟᱹ ᱠᱚ ᱮᱢᱟ ᱠᱚ ᱠᱟᱱ ᱜᱮᱭᱟ᱾ ᱚᱱᱟ ᱥᱟᱞᱟᱜ ᱛᱮ ᱧᱮᱞᱮᱫᱼᱟ ᱵᱚᱱ ᱜᱚᱰ ᱡᱚᱦᱟᱨᱮᱫᱼᱟ ᱠᱚ, ᱡᱟᱦᱟᱸᱭ ᱥᱤᱨᱯᱟᱹ ᱠᱚ ᱧᱟᱢᱮᱫᱼᱟ᱾ ᱟᱫᱚ ᱱᱩᱭ ᱱᱟᱦᱟᱜ ᱦᱟᱯᱮ ᱚᱠᱟ ᱪᱮᱫ ᱥᱤᱨᱯᱟᱹ ᱠᱚ ᱮᱢᱟᱭ ᱠᱟᱱᱟ, ᱦᱩᱰᱤᱧ ᱦᱩᱰᱤᱧ ᱠᱩᱲᱤ ᱜᱤᱫᱽᱨᱟᱹ ᱠᱟᱱᱟᱭ᱾ ᱟᱨ ᱧᱮᱞᱮᱫᱼᱟ ᱵᱚᱱ, ᱱᱤᱛᱚᱜ ᱱᱟᱦᱟᱜ ᱤᱧ ᱧᱮᱞ ᱦᱚᱪᱚ ᱵᱚᱱᱟ᱾ ᱚᱱᱟ ᱥᱟᱶᱛᱮ ᱥᱟᱹᱲᱤ ᱠᱚ ᱮᱢ ᱠᱟᱣᱫᱮᱭᱟ, ᱥᱟᱹᱲᱤ ᱠᱚ ᱮᱢ ᱠᱟᱣᱫᱮᱭᱟ᱾ ᱱᱟᱥᱮᱱᱟᱜ ᱜᱟᱞᱢᱟᱨᱟᱣ ᱦᱩᱭᱩᱜᱼᱟ, ᱦᱩᱰᱤᱧ ᱦᱩᱰᱤᱧ ᱜᱤᱫᱽᱨᱟᱹ ᱠᱟᱱᱟᱭ᱾ ᱟᱨ ᱢᱟᱥᱮ ᱢᱟᱹᱭ, ᱛᱤᱸᱜᱩᱱ ᱢᱮ, ᱱᱟᱥᱮᱱᱟᱜ ᱛᱤᱸᱜᱩᱱ ᱢᱮ, ᱦᱮᱸ᱾ ᱟᱪᱪᱷᱟ, ᱧᱩᱛᱩᱢ ᱢᱟᱥᱮ ᱞᱟᱹᱭ ᱛᱟᱢ᱾ ᱰᱩᱢᱱᱤ ᱵᱟᱥᱠᱮ᱾ ᱰᱩᱢᱱᱤ ᱵᱟᱥᱠᱮ᱾ ᱟᱹᱛᱩ ᱫᱚ? ᱯᱚᱪᱟᱠᱷᱟᱞᱤ᱾ ᱯᱚᱪᱟᱠᱷᱟᱞᱤ᱾ ᱟᱪᱪᱷᱟ, ᱩᱱ ᱥᱟᱺᱜᱤᱧ ᱠᱷᱚᱱᱮᱢ ᱦᱮᱡ ᱟᱠᱟᱱᱟ? ᱥᱩᱨ ᱜᱮᱭᱟ᱾ ᱥᱩᱨ ᱜᱮᱭᱟ, ᱟᱪᱪᱷᱟ᱾ ᱱᱤᱭᱟᱹ ᱢᱟᱲᱟᱝ ᱯᱨᱟᱭᱤᱡᱽ ᱠᱚᱢ ᱧᱟᱢ ᱵᱟᱲᱟ ᱟᱠᱟᱫᱼᱟ? ᱧᱟᱢ ᱟᱠᱟᱫ ᱟᱢ? ᱦᱳᱭ, ᱢᱤᱫᱴᱟᱝ ᱤᱧ ᱧᱟᱢ ᱟᱠᱟᱫᱼᱟ᱾ ᱟᱪᱪᱷᱟ, ᱮᱱᱴᱨᱤ ᱠᱟᱛᱮᱢ ᱧᱟᱢ ᱞᱮᱫ ᱛᱟᱦᱮᱱ ᱥᱮ ᱱᱚᱝᱠᱟ ᱜᱮ ᱯᱷᱨᱤ ᱟᱜ ᱢᱟᱱᱮ ᱛᱮ? ᱴᱳᱠᱮᱱ ᱟᱛᱮ᱾ ᱴᱳᱠᱮᱱ ᱟᱛᱮ᱾ ᱟᱪᱪᱷᱟ, ᱚᱠᱟᱨᱮᱢ ᱮᱱᱮᱡ ᱞᱮᱜᱼᱟ ᱚᱱᱟ ᱫᱚ? ᱠᱚᱥᱟᱯᱟᱹᱲᱤ᱾ ᱠᱚᱥᱟᱯᱟᱹᱲᱤ ᱨᱮ ᱵᱟᱝ? ᱩᱱ ᱥᱚᱢᱚᱭ ᱫᱚ ᱪᱮᱫ ᱮᱢ ᱧᱟᱢ ᱞᱮᱜᱼᱟ? ᱯᱷᱮᱱ᱾ ᱯᱷᱮᱱ᱾ ᱱᱤᱭᱟᱹ ᱫᱷᱟᱣ ᱫᱚ ᱥᱟᱹᱲᱤ, ᱥᱟᱹᱲᱤ ᱠᱚ ᱮᱢᱟᱫ ᱢᱮᱭᱟ᱾ ᱦᱮᱸ᱾ ᱪᱮᱫ ᱞᱮᱠᱟᱢ ᱵᱩᱡᱷᱟᱹᱣᱮᱫᱼᱟ ᱱᱤᱛᱚᱜ? ᱟᱹᱰᱤ ᱨᱟᱹᱥᱠᱟᱹ᱾ ᱟᱹᱰᱤ ᱨᱟᱹᱥᱠᱟᱹ᱾ ᱱᱤᱱᱟᱹᱜ ᱠᱚᱢ ᱩᱢᱮᱨ ᱨᱮ ᱱᱩᱱᱟᱹᱜ ᱪᱮᱦᱨᱟᱭ ᱮᱱᱮᱡ ᱟᱠᱟᱫ, ᱞᱩᱦᱩᱠ ᱠᱟᱭ, ᱚᱱᱟ ᱠᱷᱟᱹᱛᱤᱨ ᱛᱮᱦᱮᱧ ᱯᱨᱟᱭᱤᱡᱽ ᱮ ᱧᱟᱢ ᱟᱠᱟᱫ᱾ ᱟᱪᱪᱷᱟ, ᱚᱞᱚᱜ ᱠᱟᱱᱟᱢ ᱪᱮ? ᱦᱳᱭ᱾ ᱟᱪᱪᱷᱟ, ᱚᱠᱟ ᱠᱞᱟᱥ ᱨᱮ? 9 ᱠᱞᱟᱥ ᱨᱮ᱾ 9 ᱠᱞᱟᱥ ᱨᱮ᱾ ᱵᱷᱚᱵᱤᱥᱥᱚᱛ ᱨᱮ ᱪᱮᱫ ᱵᱮᱱᱟᱣ ᱥᱟᱱᱟᱭᱮᱫ ᱢᱮᱭᱟ? ᱵᱟᱹᱞᱤᱧ ᱞᱟᱹᱭ ᱫᱟᱲᱮᱭᱟᱜ᱾ ᱪᱮᱫ ᱤᱪᱪᱷᱟᱹ ᱢᱮᱱᱟᱜ ᱛᱟᱢᱟ? ᱱᱚᱰᱮ, ᱱᱚᱰᱮ᱾ ᱪᱚᱞᱚ, ᱱᱤᱛ ᱦᱟᱹᱵᱤᱡ ᱟᱹᱣᱨᱤ ᱩᱭᱦᱟᱹᱨᱟᱭ, ᱩᱢᱮᱨ ᱠᱚᱢ ᱜᱮᱛᱟᱭᱟ᱾ ᱡᱚᱦᱟᱨ ᱜᱮ᱾ ᱦᱮᱸ, ᱧᱩᱛᱩᱢ ᱞᱟᱹᱭ ᱛᱟᱢ? ᱞᱤᱢᱟ ᱦᱟᱸᱥᱫᱟ᱾ ᱟᱹᱛᱩ ᱧᱩᱛᱩᱢ? ᱫᱟᱹᱨᱩᱱᱤᱭᱟᱹ, ᱳᱰᱤᱥᱟ᱾ ᱳᱰᱤᱥᱟ? ᱦᱳᱭ᱾ ᱟᱫᱚ ᱯᱮᱲᱟ ᱠᱚ ᱢᱮᱱᱟᱜ ᱠᱚᱣᱟ ᱥᱮ ᱱᱚᱝᱠᱟ ᱜᱮᱢ ᱦᱮᱡ ᱟᱠᱟᱱᱟ? ᱱᱚᱰᱮ ᱫᱚ ᱢᱟᱢᱚ ᱚᱲᱟᱜ ᱛᱟᱹᱞᱤᱧ᱾ ᱢᱟᱢᱚ ᱚᱲᱟᱜ ᱛᱟᱢ? ᱟᱪᱪᱷᱟ, ᱚᱠᱟᱨᱮ, ᱪᱮᱫ ᱟᱹᱛᱩ ᱢᱟᱢᱚ ᱚᱲᱟᱜ ᱫᱚ? ᱢᱟᱢᱚ ᱚᱲᱟᱜ ᱦᱩᱭᱩᱜ ᱠᱟᱱᱟ ᱜᱟᱹᱢᱵᱷᱟᱹᱨᱤᱭᱟᱹ᱾ ᱜᱟᱹᱢᱵᱷᱟᱹᱨᱤᱭᱟᱹ ᱵᱟᱝ? ᱟᱪᱪᱷᱟ, ᱱᱤᱭᱟᱹ ᱢᱟᱲᱟᱝ ᱯᱨᱟᱭᱤᱡᱽ ᱠᱚᱢ ᱧᱟᱢ ᱞᱮᱜᱼᱟ ᱥᱮ ᱱᱤᱭᱟᱹ ᱫᱷᱟᱣ ᱜᱮ ᱯᱷᱟᱥᱴ ᱴᱟᱭᱤᱢ? ᱚ, ᱱᱚᱣᱟ ᱦᱩᱭᱱᱟ, ᱯᱮ ᱥᱮᱨᱢᱟ ᱦᱩᱭᱱᱟ, ᱯᱨᱟᱭᱤᱡᱽ ᱤᱫᱤ ᱠᱟᱛᱮ ᱞᱤᱧ ᱪᱟᱞᱟᱣ ᱮᱱᱟ᱾ ᱯᱮ ᱥᱮᱨᱢᱟ? ᱦᱚᱸ᱾ ᱱᱤᱭᱟᱹ ᱢᱟᱲᱟᱝ ᱚᱠᱟ ᱠᱷᱚᱱᱮᱢ ᱧᱟᱢ ᱞᱮᱜᱼᱟ ᱯᱨᱟᱭᱤᱡᱽ? ᱱᱚᱰᱮ ᱠᱷᱚᱱ ᱜᱮ᱾ ᱱᱚᱰᱮ ᱠᱷᱚᱱ ᱜᱮ? ᱱᱚᱰᱮ ᱠᱷᱚᱱ ᱜᱮ ᱯᱮ ᱥᱮᱨᱢᱟ ᱞᱤᱧ ᱤᱫᱤ ᱠᱮᱜᱼᱟ᱾ ᱛᱟᱨ ᱢᱟᱱᱮ ᱟᱢ ᱫᱚᱠᱚ ᱧᱮᱞ ᱴᱷᱤᱠᱟᱹ ᱟᱠᱟᱫ ᱢᱮᱭᱟ᱾ ᱵᱟᱹᱞᱤᱧ ᱵᱟᱲᱟᱭᱟ ᱩᱱᱟᱹᱜ ᱫᱚ᱾ ᱟᱪᱪᱷᱟ, ᱛᱚ ᱱᱚᱜᱼᱚᱭ ᱡᱟᱦᱟᱸ ᱠᱚ ᱮᱱᱮᱡ ᱠᱟᱱ ᱛᱟᱦᱮᱸᱱ, ᱢᱟᱲᱟᱝ ᱨᱮᱢ ᱮᱱᱮᱡ ᱠᱟᱱ ᱛᱟᱦᱮᱸᱱ ᱥᱮ ᱛᱟᱞᱟ ᱨᱮ ᱥᱮ ᱯᱟᱹᱪᱷᱞᱟᱹ ᱥᱮᱫ ᱨᱮ? ᱯᱷᱟᱥᱴ ᱫᱚ ᱛᱟᱞᱟ ᱨᱮᱞᱤᱧ ᱮᱱᱮᱡ ᱠᱟᱱ ᱛᱟᱦᱮᱸᱱ, ᱛᱟᱨᱯᱚᱨᱮ ᱢᱟᱲᱟᱝ ᱞᱤᱧ ᱪᱟᱞᱟᱣ ᱮᱱᱟ᱾ ᱛᱤᱨᱮᱠᱚ ᱵᱟᱪᱷᱟᱣᱮᱫ ᱠᱚ ᱛᱟᱦᱮᱸᱱ ᱩᱱ ᱥᱚᱢᱚᱭ ᱫᱚ ᱢᱟᱲᱟᱝ ᱨᱮ? ᱯᱩᱨᱟᱹ ᱠᱚ ᱧᱮᱞ ᱵᱷᱮᱜᱟᱨ ᱠᱮᱫ ᱢᱮᱭᱟ ᱮᱠᱫᱚᱢ᱾ ᱦᱮᱸ ᱥᱮ ᱵᱟᱝ? ᱦᱳᱭ᱾ ᱟᱪᱪᱷᱟ, ᱪᱮᱫ ᱠᱚ ᱮᱢ ᱟᱠᱟᱫ ᱢᱮᱭᱟ? ᱥᱟᱹᱲᱤ? ᱯᱟᱹᱧᱪᱤ ᱥᱟᱹᱲᱤ᱾ ᱯᱟᱹᱧᱪᱤ ᱥᱟᱹᱲᱤ᱾ ᱟᱪᱪᱷᱟ, ᱪᱮᱫ ᱞᱮᱠᱟᱢ ᱵᱩᱡᱷᱟᱹᱣᱮᱫᱼᱟ? ᱟᱹᱰᱤ ᱨᱟᱹᱥᱠᱟᱹ ᱞᱤᱧ ᱵᱩᱡᱷᱟᱹᱣᱮᱫᱼᱟ᱾ ᱟᱪᱪᱷᱟ, ᱛᱚᱵᱮ ᱦᱟᱨ ᱥᱟᱞ ᱜᱮᱢ ᱦᱤᱡᱩᱜᱼᱟ ᱱᱟᱦᱟᱜ ᱴᱟᱨᱜᱮᱴ ᱠᱟᱜᱼᱟ? ᱦᱚᱸ, ᱴᱟᱨᱜᱮᱴ ᱠᱟᱜ ᱞᱤᱧ ᱚᱱᱟᱜᱮ᱾ ᱡᱟᱛᱮ ᱥᱚᱵᱩ ᱵᱚᱨᱥᱚ ᱜᱮᱞᱤᱧ ᱢᱟᱢᱚ ᱚᱲᱟᱜ ᱫᱟᱬᱟ ᱦᱚᱸ ᱦᱩᱭᱱᱟ, ᱚᱱᱟ ᱥᱟᱶᱛᱮ ᱡᱩᱫᱤ ᱯᱨᱟᱭᱤᱡᱽ ᱦᱚᱸ ᱧᱟᱢ ᱮᱱᱟ, ᱮᱱᱠᱷᱟᱱ ᱢᱟ ᱟᱹᱰᱤ ᱠᱩᱥᱤ ᱨᱟᱹᱥᱠᱟᱹ ᱠᱟᱛᱷᱟ᱾ ᱦᱮᱸ᱾ ᱦᱮᱸ ᱥᱮ ᱵᱟᱝ? ᱟᱪᱪᱷᱟ, ᱚᱞᱚᱜ ᱠᱟᱱᱟᱢ ᱥᱮ ᱵᱟᱹᱜᱤ? ᱚᱞᱚᱜ ᱠᱟᱱᱟᱞᱤᱧ᱾ ᱚᱞᱚᱜ ᱠᱟᱱᱟᱢ᱾ ᱚᱠᱟ ᱠᱞᱟᱥ ᱨᱮ? ᱜᱨᱮᱡᱩᱭᱮᱥᱚᱱ᱾ ᱜᱨᱮᱡᱩᱭᱮᱥᱚᱱ᱾ ᱚᱠᱟᱨᱮᱢ ᱜᱨᱮᱡᱩᱭᱮᱥᱚᱱ ᱮᱫᱼᱟ? ᱵᱟᱨᱤᱯᱟᱫᱟ᱾ ᱟᱪᱪᱷᱟ, ᱯᱟᱥ ᱛᱮ ᱥᱮ ᱚᱱᱟᱨᱥ ᱛᱮ? ᱯᱟᱥ ᱛᱮ᱾ ᱯᱟᱥ ᱛᱮ᱾ ᱟᱪᱪᱷᱟ, ᱵᱷᱚᱵᱤᱥᱥᱚᱛ ᱨᱮ ᱪᱮᱫ ᱵᱮᱱᱟᱣ ᱨᱮᱱᱟᱜ ᱤᱪᱪᱷᱟᱹ ᱢᱮᱱᱟᱜ ᱛᱟᱢᱟ? ᱵᱷᱚᱵᱤᱥᱥᱚᱛ ᱢᱟ ᱟᱹᱰᱤ ᱜᱟᱱ ᱵᱮᱱᱟᱜ ᱨᱮᱱᱟᱜ ᱤᱪᱪᱷᱟᱹ ᱢᱮᱱᱟᱜ ᱛᱟᱹᱞᱤᱧᱟ᱾ ᱮᱱ ᱨᱮᱦᱚᱸ ᱢᱤᱫᱴᱟᱝ ᱥᱯᱮᱥᱟᱞ ᱴᱟᱨᱜᱮᱴ ᱢᱟ ᱛᱟᱦᱮᱱ ᱜᱮᱭᱟ᱾ ᱟᱹᱞᱤᱧ ᱢᱟ ᱰᱤᱯᱷᱮᱱᱥ ᱞᱟᱭᱤᱱ ᱨᱮᱜᱮ ᱪᱟᱞᱟᱜ ᱥᱟᱱᱟ ᱞᱤᱧᱟ᱾ ᱟᱪᱪᱷᱟ, ᱰᱤᱯᱷᱮᱱᱥ ᱞᱟᱭᱤᱱ ᱨᱮ᱾ ᱪᱚᱞᱚ, ᱦᱟᱴᱟ ᱠᱟᱴᱟ ᱜᱮᱢ ᱧᱮᱞᱚᱜ ᱠᱟᱱᱟ᱾ ᱟᱪᱪᱷᱟ, ᱯᱨᱮᱠᱴᱤᱥ ᱵᱟᱲᱟᱭ ᱜᱮᱭᱟᱢ ᱥᱮ ᱵᱟᱝᱟ? ᱦᱚᱸ, ᱯᱨᱮᱠᱴᱤᱥ ᱜᱮᱭᱟᱞᱤᱧ᱾ ᱟᱪᱪᱷᱟ, ᱪᱚᱞᱚ᱾ ᱯᱷᱩᱴᱵᱚᱞ ᱠᱚᱦᱚᱸᱢ ᱠᱷᱮᱞ ᱜᱮᱭᱟ ᱯᱟᱞᱮ? ᱠᱷᱮᱞ ᱜᱮᱭᱟᱞᱤᱧ᱾ ᱧᱮᱞ ᱛᱮᱜᱮᱢ ᱴᱷᱤᱠᱟᱹᱜ ᱠᱟᱱᱟ᱾ ᱢᱟ ᱮᱱᱠᱷᱟᱱ ᱟᱢᱟᱜ ᱠᱩᱠᱢᱩ ᱥᱟᱹᱨᱤ ᱢᱟ, ᱟᱨ ᱱᱚᱝᱠᱟ ᱜᱮ ᱧᱟᱯᱟᱢ ᱦᱩᱭᱩᱜ ᱠᱷᱟᱱ ᱟᱨᱦᱚᱸ ᱜᱟᱞᱢᱟᱨᱟᱣ ᱦᱩᱭᱩᱜᱼᱟ᱾ ᱪᱚᱞᱚ᱾ ᱡᱚᱦᱟᱨ ᱜᱮ᱾ ᱧᱩᱛᱩᱢ ᱞᱟᱹᱭ ᱛᱟᱢ? ᱧᱩᱛᱩᱢ ᱵᱷᱟᱨᱛᱤ ᱦᱮᱢᱵᱨᱚᱢ᱾ ᱵᱷᱟᱨᱛᱤ ᱦᱮᱢᱵᱨᱚᱢ᱾ ᱪᱮᱫ ᱯᱨᱟᱭᱤᱡᱽ ᱮᱢ ᱧᱟᱢ ᱠᱮᱜᱼᱟ? ᱱᱚᱜᱼᱚ ᱱᱟ ᱵᱮᱜᱽ᱾ ᱵᱤᱱᱴᱤ ᱵᱮᱜᱽ, ᱢᱟ ᱩᱫᱩᱜ ᱧᱚᱜ ᱢᱮ ᱠᱟᱹᱴᱤᱡ᱾ ᱦᱮᱸ, ᱱᱚᱜᱼᱚ ᱱᱟ ᱵᱮᱜᱽ ᱮ ᱧᱟᱢ ᱠᱮᱜᱼᱟ᱾ ᱟᱪᱪᱷᱟ, ᱱᱤᱭᱟᱹ ᱢᱟᱲᱟᱝ ᱯᱨᱟᱭᱤᱡᱽ ᱠᱚᱢ ᱧᱟᱢ ᱟᱠᱟᱫ ᱥᱮ ᱱᱤᱭᱟᱹ ᱫᱷᱟᱣ ᱜᱮ ᱯᱷᱟᱥᱴ? ᱵᱟᱝᱟ, ᱧᱟᱢ ᱟᱠᱟᱫ ᱜᱮᱭᱟᱞᱤᱧ᱾ ᱧᱟᱢ ᱟᱠᱟᱫ ᱜᱮᱭᱟᱢ? ᱦᱳᱭ᱾ ᱢᱟᱱᱮ ᱮᱱᱴᱨᱤ ᱠᱟᱛᱮ ᱥᱮ ᱱᱚᱝᱠᱟ ᱵᱤᱱᱟᱹ ᱮᱱᱴᱨᱤ ᱵᱟᱞᱟ? ᱵᱤᱱᱟᱹ ᱮᱱᱴᱨᱤ ᱛᱮᱜᱮ᱾ ᱪᱮᱫ ᱮᱢ ᱧᱟᱢ ᱞᱮᱜᱼᱟ ᱯᱨᱟᱭᱤᱡᱽ? ᱚᱱᱠᱟ ᱰᱨᱮᱥᱤᱝ ᱴᱮᱵᱩᱞ ᱠᱚ᱾ ᱰᱨᱮᱥᱤᱝ ᱴᱮᱵᱩᱞ, ᱟᱪᱪᱷᱟ᱾ ᱦᱳᱭ᱾ ᱛᱚᱵᱮ ᱮᱱᱮᱡ ᱫᱚ ᱠᱷᱩᱵ ᱪᱮᱦᱨᱟᱢ ᱠᱩᱥᱤᱭᱟᱜ ᱜᱮᱭᱟ ᱯᱟᱞᱮ? ᱦᱳᱭ, ᱠᱩᱥᱤᱭᱟᱜ ᱜᱮᱭᱟᱞᱤᱧ᱾ ᱟᱪᱪᱷᱟ, ᱮᱱᱴᱨᱤ ᱠᱟᱛᱮ ᱫᱚ ᱵᱟᱢ ᱮᱱᱮᱡ ᱟᱠᱟᱫᱼᱟ? ᱵᱟᱝᱜᱮ᱾ ᱟᱫᱚ ᱚᱞᱚᱜ ᱠᱟᱱ ᱜᱮᱭᱟᱢ? ᱦᱳᱭ᱾ ᱟᱪᱪᱷᱟ, ᱛᱚ ᱵᱷᱚᱵᱤᱥᱥᱚᱛ ᱨᱮ ᱪᱮᱫ ᱵᱮᱱᱟᱣ ᱨᱮᱱᱟᱜ ᱤᱪᱪᱷᱟᱹ ᱛᱟᱢ? ᱪᱮᱫ ᱟᱥᱟ ᱠᱩᱠᱢᱩ ᱢᱮᱱᱟᱜ ᱛᱟᱢᱟ, ᱵᱷᱚᱵᱤᱥᱥᱚᱛ ᱨᱮ ᱪᱮᱫ ᱮᱢ ᱵᱮᱱᱟᱜᱼᱟ? ᱟᱨᱮᱢ ᱩᱭᱦᱟᱹᱨᱟ? ᱵᱟᱝᱜᱮ᱾ ᱥᱮ ᱵᱟᱢ ᱞᱟᱹᱭᱟ? ᱵᱟᱝ ᱞᱟᱹᱭ ᱥᱟᱱᱟᱭᱮᱫ ᱢᱮᱭᱟ, ᱦᱮᱸ ᱥᱮ? ᱦᱳᱭ᱾ ᱪᱚᱞᱚ, ᱥᱤᱠᱨᱮᱴ ᱮ ᱫᱚᱦᱚ ᱠᱟᱜᱼᱟ᱾ ᱪᱮᱫ ᱵᱮᱱᱟᱜᱼᱟ ᱵᱟᱭ ᱞᱟᱹᱭᱮᱜᱼᱟ᱾ ᱟᱪᱪᱷᱟ, ᱠᱟᱞᱚᱢᱮᱢ ᱦᱤᱡᱩᱜᱼᱟ ᱪᱮ ᱵᱟᱝ? ᱦᱤᱡᱩᱜ ᱟᱹᱞᱤᱧ᱾ ᱟᱪᱪᱷᱟ, ᱚᱞᱪᱤᱠᱤᱢ ᱪᱮᱫ ᱟᱠᱟᱱᱟ? ᱵᱟᱝᱜᱮ᱾ ᱠᱤᱛᱟᱵ ᱵᱟᱢ ᱠᱚᱭ ᱞᱮᱫ ᱠᱚᱣᱟ, ᱚᱞᱪᱤᱠᱤ ᱠᱤᱛᱟᱵ ᱤᱢᱟᱹᱧ ᱯᱮ? ᱟᱪᱪᱷᱟ, ᱪᱚᱞᱚ, 1 ᱢᱤᱱᱤᱴ ᱜᱟᱞᱢᱟᱨᱟᱣ ᱦᱩᱭᱩᱜᱼᱟ᱾ ᱟᱯᱮ ᱤᱧ ᱠᱚᱭᱟᱢ ᱠᱟᱱᱟ, ᱦᱮᱸ? ᱦᱮᱞᱳ, ᱥᱟᱨ᱾ ᱚᱞᱪᱤᱠᱤ ᱠᱤᱛᱟᱵ ᱢᱮᱱᱟᱜ ᱠᱷᱟᱱ ᱜᱤᱫᱽᱨᱟᱹ ᱮᱢᱟᱭ ᱯᱮᱥᱮ ᱩᱱᱤ᱾ ᱪᱟᱞᱟᱜ ᱢᱮ᱾ ᱫᱤᱫᱤ, ᱡᱚᱦᱟᱨ᱾ ᱡᱚᱦᱟᱨ ᱜᱮ᱾ ᱦᱮᱸ, ᱧᱩᱛᱩᱢ ᱞᱟᱹᱭ ᱛᱟᱢ? ᱥᱳᱢᱵᱟᱨ ᱠᱤᱥᱠᱩ᱾ ᱟᱹᱛᱩ ᱫᱚ? ᱦᱚᱯᱚᱱ ᱫᱚᱨᱠᱩᱲᱤ᱾ ᱦᱚᱯᱚᱱ ᱫᱚᱨᱠᱩᱲᱤ᱾ ᱦᱮᱸ᱾ ᱟᱪᱪᱷᱟ, ᱱᱤᱭᱟᱹ ᱢᱟᱲᱟᱝ ᱯᱨᱟᱭᱤᱡᱽ ᱠᱚᱢ ᱧᱟᱢ ᱞᱮᱜᱼᱟ? ᱦᱳᱭ, ᱧᱟᱢ ᱵᱟᱲᱟ ᱠᱟᱜ ᱜᱮ ᱛᱟᱦᱮᱱ᱾ ᱚᱠᱟᱨᱮ? ᱚᱱᱟ ᱟᱹᱛᱩ ᱥᱩᱨ ᱠᱚᱨᱮ ᱜᱮ᱾ ᱟᱹᱛᱩ ᱥᱩᱨ ᱠᱚᱨᱮ ᱜᱮ? ᱦᱮᱸ᱾ ᱮᱱᱴᱨᱤ ᱵᱟᱞᱟ ᱥᱮ ᱵᱤᱱᱟᱹ ᱮᱱᱴᱨᱤ ᱵᱟᱞᱟ? ᱵᱤᱱᱟᱹ ᱮᱱᱴᱨᱤ ᱵᱟᱞᱟ᱾ ᱵᱤᱱᱟᱹ ᱮᱱᱴᱨᱤ ᱵᱟᱞᱟ᱾ ᱩᱱᱟᱹᱜ ᱫᱚᱨᱥᱚᱠ ᱵᱷᱤᱛᱤᱨ ᱨᱮ ᱟᱢ ᱠᱚ ᱵᱟᱪᱷᱟᱣ ᱠᱮᱫ ᱢᱮᱭᱟ, ᱚᱠᱟᱨᱮᱢ ᱮᱱᱮᱡ ᱠᱟᱱ ᱛᱟᱦᱮᱸᱫ? ᱛᱟᱞᱟ ᱨᱮ ᱥᱮ ᱢᱟᱲᱟᱝ ᱨᱮ ᱥᱮ ᱯᱟᱹᱪᱷᱞᱟᱹ ᱨᱮ? ᱢᱟᱲᱟᱝ᱾ ᱢᱟᱲᱟᱝ ᱨᱮ᱾ ᱚᱱᱟ ᱠᱷᱟᱹᱛᱤᱨ ᱠᱚ ᱧᱮᱞ ᱴᱷᱤᱠᱟᱹ ᱠᱮᱫ ᱢᱮᱭᱟ ᱞᱟᱜᱮ ᱫᱷᱟᱨᱟ, ᱦᱮᱸ ᱥᱮ ᱵᱟᱝ? ᱪᱮᱫ ᱯᱨᱟᱭᱤᱡᱽ ᱠᱚ ᱮᱢᱟ ᱢᱮᱭᱟ? ᱢᱟᱱᱤ ᱯᱟᱥ᱾ ᱢᱟᱱᱤ ᱯᱟᱥ᱾ ᱟᱫᱚ ᱢᱟᱱᱤ ᱯᱟᱥ ᱨᱮ ᱯᱩᱭᱥᱟᱹ ᱠᱚᱦᱚᱸ ᱠᱚ ᱮᱢᱟᱜ ᱢᱮᱭᱟ ᱥᱮ ᱵᱟᱝ, ᱵᱟᱢ ᱧᱮᱞ ᱞᱮᱜᱼᱟ? ᱵᱟᱝ᱾ ᱟᱪᱪᱷᱟ, ᱚᱞᱪᱤᱠᱤᱢ ᱪᱮᱫ ᱟᱠᱟᱱᱟ? ᱵᱟᱝ ᱜᱮ᱾ ᱵᱟᱝ ᱜᱮ᱾ ᱪᱚᱞᱚ, ᱚᱱᱟ ᱥᱟᱶᱛᱮ ᱚᱞᱪᱤᱠᱤ ᱵᱳᱭ ᱦᱚᱸ ᱢᱤᱫᱴᱟᱝ ᱠᱚ ᱮᱢᱟ ᱫᱮᱭᱟ᱾ ᱪᱚᱞᱚ, ᱦᱚᱸ, ᱴᱷᱤᱠ ᱜᱮᱭᱟ᱾ ᱧᱟᱯᱟᱢ ᱦᱩᱭᱩᱜᱼᱟ ᱱᱚᱝᱠᱟ ᱜᱮ ᱠᱟᱞᱚᱢ ᱟᱨᱦᱚᱸ ᱱᱚᱝᱠᱟ ᱜᱮ᱾ ᱵᱳᱭᱮᱢ ᱧᱟᱢ ᱠᱮᱜᱼᱟ ᱥᱮ? ᱦᱚᱸ᱾ ᱴᱷᱤᱠ ᱜᱮᱭᱟ, ᱚᱞᱪᱤᱠᱤ ᱪᱮᱫᱚᱜ ᱛᱟᱵᱚᱱ ᱢᱮ, ᱦᱮᱸ? ᱦᱳᱭ, ᱴᱷᱤᱠ ᱜᱮᱭᱟ᱾ ᱪᱚᱞᱚ᱾ ᱴᱷᱤᱠ ᱜᱮᱭᱟ ᱱᱟ? ᱫᱤᱫᱤ ᱡᱚᱦᱟᱨ᱾ ᱦᱳᱭ, ᱡᱚᱦᱟᱨ᱾ ᱧᱩᱛᱩᱢ ᱞᱟᱹᱭ ᱛᱟᱢ? ᱨᱟᱭᱢᱩᱱᱤ ᱦᱟᱸᱥᱫᱟ᱾ ᱚᱲᱟᱜ ᱫᱚ? ᱚᱲᱟᱜ ᱫᱚ ᱛᱮᱬᱜᱟ᱾ ᱛᱮᱬᱜᱟ? ᱦᱳᱭ᱾ ᱟᱫᱚ ᱛᱮᱬᱜᱟ ᱠᱷᱚᱱ ᱜᱮᱢ ᱦᱮᱡ ᱠᱟᱱᱟ? ᱦᱳᱭ, ᱛᱮᱬᱜᱟ ᱠᱷᱚᱱ ᱜᱮ᱾ ᱱᱚᱰᱮ ᱫᱚ ᱦᱟᱸᱜ ᱟᱭᱳ ᱵᱟᱵᱟ ᱚᱲᱟᱜ ᱠᱟᱱ ᱛᱤᱧᱟ ᱦᱟᱸᱜ᱾ ᱟᱪᱪᱷᱟ, ᱟᱨ ᱡᱟᱶᱟᱭ ᱚᱲᱟᱜ ᱫᱚ? ᱡᱟᱶᱟᱭ ᱚᱲᱟᱜ ᱜᱮ ᱛᱮᱬᱜᱟ᱾ ᱟᱪᱪᱷᱟ, ᱱᱚᱰᱮ ᱵᱟᱨᱦᱟ? ᱱᱚᱰᱮ, ᱦᱳᱭ, ᱱᱚᱰᱮ ᱫᱚ ᱵᱮᱱᱟᱜᱟᱲᱤᱭᱟᱹ ᱨᱮᱫᱚ ᱟᱭᱳ ᱵᱟᱵᱟ ᱚᱲᱟᱜ ᱠᱟᱱ ᱛᱤᱧᱟ ᱦᱟᱸᱜ᱾ ᱟᱪᱪᱷᱟ, ᱟᱪᱪᱷᱟ᱾ ᱢᱚᱴᱟᱢᱩᱴᱤ ᱵᱟᱦᱟ ᱨᱮᱠᱚ ᱱᱮᱣᱛᱟ ᱟᱠᱟᱫ ᱯᱮᱭᱟ? ᱦᱳᱭ᱾ ᱟᱪᱪᱷᱟ, ᱱᱤᱭᱟᱹ ᱢᱟᱲᱟᱝ ᱯᱨᱟᱭᱤᱡᱽ ᱠᱚᱢ ᱧᱟᱢ ᱵᱟᱲᱟ ᱟᱠᱟᱫ ᱥᱮ ᱵᱟᱝᱟ? ᱵᱟᱝ ᱜᱮ, ᱱᱤᱭᱟᱹ ᱢᱟᱲᱟᱝ ᱫᱚ ᱵᱟᱹᱧ ᱧᱟᱢ ᱟᱠᱟᱫ᱾ ᱱᱤᱭᱟᱹ ᱫᱚ ᱤᱧᱟᱹᱜ ᱯᱮᱦᱞᱟ ᱯᱷᱟᱨᱥᱴ ᱤᱭᱟᱹ ᱠᱟᱱ ᱛᱤᱧᱟ, ᱯᱨᱟᱭᱤᱡᱽ ᱠᱟᱱ ᱛᱤᱧᱟ᱾ ᱟᱨ ᱯᱟᱹᱦᱤᱞ ᱮᱱᱴᱨᱤ ᱠᱟᱛᱮ ᱠᱚ ᱵᱟᱢ ᱮᱱᱮᱡ ᱵᱟᱲᱟ ᱟᱠᱟᱫ ᱡᱟᱦᱟᱸ ᱠᱚᱨᱮ? ᱦᱮᱸ? ᱡᱟᱦᱟᱸ ᱠᱚᱨᱮ ᱮᱱᱴᱨᱤ ᱠᱟᱛᱮ ᱵᱟᱢ ᱮᱱᱮᱡ ᱵᱟᱲᱟ ᱟᱠᱟᱫ? ᱵᱟᱝ ᱜᱮ, ᱵᱟᱹᱧ ᱮᱱᱮᱡ᱾ ᱟᱪᱪᱷᱟ, ᱱᱚᱜᱼᱚᱭ ᱡᱮ ᱱᱩᱱᱟᱹᱜ 10,000, 12,000 ᱫᱚᱨᱥᱚᱠ ᱵᱷᱤᱛᱤᱨ ᱨᱮᱠᱚ ᱵᱟᱪᱷᱟᱣ ᱚᱰᱚᱠ ᱠᱮᱫ ᱢᱮᱭᱟ, ᱚᱠᱟᱨᱮᱢ ᱮᱱᱮᱡ ᱠᱟᱱ ᱛᱟᱦᱮᱸᱱ? ᱯᱩᱭᱞᱩ ᱨᱮ, ᱞᱟᱭᱤᱱ ᱨᱮᱱᱟᱜ ᱯᱩᱭᱞᱩ ᱨᱮ ᱥᱮ ᱛᱟᱞᱟ ᱨᱮ ᱥᱮ ᱯᱟᱹᱪᱷᱞᱟᱹ ᱥᱮᱫ ᱨᱮ? ᱯᱩᱭᱞᱩ ᱨᱮᱜᱮ ᱞᱟᱭᱤᱱ᱾ ᱯᱩᱭᱞᱩ ᱨᱮᱜᱮ᱾ ᱪᱚᱞᱚ, ᱚᱱᱟ ᱠᱷᱟᱹᱛᱤᱨ ᱠᱚ ᱧᱮᱞ ᱴᱷᱤᱠᱟᱹ ᱠᱮᱫ ᱢᱮᱭᱟ ᱞᱟᱜᱮ ᱫᱷᱟᱨᱟ᱾ ᱟᱨ ᱱᱚᱰᱮᱱ ᱠᱚ ᱠᱚᱢᱤᱴᱤ ᱪᱮᱫ ᱮᱢ ᱢᱮᱛᱟ ᱠᱚᱣᱟ? ᱡᱚᱛᱚᱱᱟᱜ ᱜᱮ ᱴᱷᱤᱠ ᱜᱮᱭᱟ, ᱟᱨᱮᱧᱡᱽᱢᱮᱱᱴ ᱠᱚ, ᱠᱟᱹᱴᱤᱡ ᱡᱟᱦᱟᱸ ᱚᱛ ᱠᱚ ᱠᱟᱹᱴᱤᱡ ᱟᱨ ᱠᱟᱹᱡ ᱠᱚ ᱤᱭᱟᱹ ᱵᱷᱟᱜᱮ ᱪᱮᱦᱨᱟ ᱠᱚ ᱟᱫᱚ ᱤᱭᱟᱹ᱾ ᱱᱟᱣᱟ ᱱᱟᱦᱟᱜ ᱱᱚᱣᱟ ᱤᱭᱟᱹ ᱟᱠᱟᱱ ᱛᱟᱠᱚᱣᱟ, ᱥᱮᱝᱥᱚᱱ ᱟᱠᱟᱱ ᱛᱟᱠᱚᱣᱟ 3.5 ᱠᱟᱨᱳᱲ ᱴᱟᱠᱟ ᱱᱚᱣᱟ ᱡᱟᱦᱮᱨ ᱥᱟᱡᱟᱣ ᱵᱟᱠᱷᱨᱟ᱾ ᱟᱫᱚ ᱱᱟᱣᱟ ᱦᱟᱥᱟ ᱠᱚ ᱩᱵ ᱟᱠᱟᱫ, ᱚᱱᱟ ᱮᱱᱮᱡ ᱨᱮ ᱱᱟᱥᱮᱱᱟᱜ ᱯᱨᱚᱵᱞᱮᱢ ᱫᱤᱠᱠᱟᱛ ᱯᱮ ᱵᱩᱡᱷᱟᱹᱣ ᱠᱮᱜᱼᱟ ᱫᱚᱨᱥᱚᱠ ᱠᱚ? ᱦᱳᱭ᱾ ᱪᱚᱞᱚ, ᱚᱱᱟ ᱢᱟ ᱱᱟᱦᱟᱜ ᱠᱟᱞᱚᱢ ᱛᱮᱫᱚ ᱱᱟᱦᱟᱜ ᱴᱷᱤᱠᱚᱜᱼᱟ ᱯᱟᱞᱮ᱾ ᱦᱳᱭ᱾ ᱟᱨ ᱪᱮᱫ ᱞᱮᱠᱟ, ᱦᱟᱣᱩᱥ ᱣᱟᱭᱤᱯ ᱠᱟᱱᱟ ᱵᱤᱱ ᱥᱮ ᱟᱨᱦᱚᱸ ᱪᱮᱫ ᱠᱚᱵᱤᱱ ᱪᱮᱠᱟᱭᱮᱫᱼᱟ? ᱦᱟᱣᱩᱥ ᱣᱟᱭᱤᱯ ᱠᱟᱱᱟᱹᱧ᱾ House wife. ᱟᱪᱪᱷᱟ᱾ ᱟᱨ ᱟᱵᱚ ᱱᱚᱜᱼᱚᱭ ᱚᱞᱪᱤᱠᱤ ᱡᱟᱦᱟᱸ ᱡᱚᱥ, ᱚᱞᱪᱤᱠᱤ ᱵᱤᱱ ᱪᱮᱫ ᱟᱠᱟᱱᱟ ᱥᱮ ᱵᱟᱝ? ᱩᱱᱟᱹᱜ ᱵᱮᱥ ᱴᱷᱤᱠ ᱫᱚ ᱵᱟᱹᱞᱤᱧ ᱪᱮᱫ ᱟᱠᱟᱫᱼᱟ, ᱪᱮᱫ ᱮᱫᱼᱟ ᱞᱤᱧ᱾ ᱢᱚᱴᱟᱢᱩᱴᱤ ᱪᱮᱫ ᱮᱫᱼᱟ ᱵᱤᱱ? ᱦᱳᱭ, ᱪᱮᱫ ᱮᱫᱼᱟ ᱞᱤᱧ᱾ ᱪᱚᱞᱚ, ᱟᱭᱢᱟ ᱥᱟᱨᱦᱟᱣ᱾ ᱟᱵᱚᱱᱟᱜ ᱚᱞᱪᱤᱠᱤ ᱱᱤᱡᱮ ᱛᱮᱜᱮ ᱦᱟᱨᱟ ᱵᱩᱨᱩ ᱦᱩᱭᱩᱜ ᱛᱟᱵᱚᱱᱟ, ᱛᱩᱢᱟᱹᱞ ᱛᱮ ᱦᱟᱨᱟ ᱦᱩᱭᱩᱜ ᱛᱟᱵᱚᱱᱟ᱾ ᱢᱟ ᱮᱱᱠᱷᱟᱱ ᱫᱤᱫᱤ ᱡᱚᱦᱟᱨ᱾ ᱴᱷᱤᱠ ᱜᱮᱭᱟ᱾ ᱚᱱᱠᱟ᱾ ᱫᱟᱫᱟ, ᱡᱚᱦᱟᱨ᱾ ᱡᱚᱦᱟᱨ ᱜᱮ᱾ ᱪᱮᱫ ᱞᱮᱠᱟ, ᱯᱨᱟᱭᱤᱡᱽ ᱮᱢ ᱧᱟᱢ ᱠᱮᱫ ᱛᱟᱞᱟᱝᱟ? ᱦᱳᱭ, ᱱᱤᱭᱟᱹ ᱫᱷᱟᱣ ᱜᱮ ᱯᱳᱭᱞᱳ ᱫᱷᱟᱣ ᱞᱤᱧ ᱧᱟᱢ ᱯᱳᱭᱞᱳ ᱫᱷᱟᱣ ᱯᱨᱟᱭᱤᱡᱽ ᱮᱢ ᱧᱟᱢ ᱠᱮᱜᱼᱟ᱾ ᱟᱪᱪᱷᱟ, ᱪᱮᱫ ᱵᱟᱠᱷᱨᱟ ᱯᱨᱟᱭᱤᱡᱽ ᱠᱚ ᱮᱢᱟᱜ ᱢᱮᱭᱟ? ᱱᱚᱣᱟ ᱫᱚ ᱛᱩᱢᱫᱟᱜ ᱨᱩ ᱨᱮ᱾ ᱛᱩᱢᱫᱟᱜ ᱨᱩ? ᱛᱩᱢᱫᱟᱜ ᱨᱩ ᱫᱚ ᱴᱟᱢᱟᱠ ᱨᱩ ᱨᱮ, ᱴᱟᱢᱟᱠ ᱨᱩ ᱨᱮ᱾ ᱴᱟᱢᱟᱠ ᱨᱩ ᱨᱮ᱾ ᱪᱮᱫ ᱨᱮ ᱯᱨᱟᱭᱤᱡᱽ ᱮᱢ ᱧᱟᱢᱟ ᱚᱱᱟ ᱟᱨ ᱟᱞᱚᱢ ᱞᱟᱹᱭᱟ, ᱡᱚᱛᱚᱣᱟᱜ ᱜᱮ ᱪᱮᱫ ᱦᱩᱭᱩᱜ ᱠᱟᱱᱟ᱾ ᱨᱟᱹᱥᱠᱟᱹ ᱛᱮ, ᱨᱟᱹᱥᱠᱟᱹ ᱛᱮ᱾ ᱟᱪᱪᱷᱟ, ᱨᱟᱹᱥᱠᱟᱹ ᱛᱮ ᱦᱤᱲᱤᱧ, ᱴᱟᱢᱟᱠ ᱨᱩ ᱛᱮ ᱢᱚᱴᱟᱢᱩᱴᱤ᱾ ᱟᱪᱪᱷᱟ, ᱱᱤᱭᱟᱹ ᱢᱟᱲᱟᱝ ᱡᱟᱦᱟᱸ ᱠᱚᱨᱮ ᱯᱨᱟᱭᱤᱡᱽ ᱮᱢ ᱧᱟᱢ ᱟᱠᱟᱫ ᱥᱮ ᱱᱤᱭᱟᱹ ᱫᱷᱟᱣ ᱜᱮ ᱱᱚᱰᱮ ᱜᱮ ᱯᱷᱟᱥᱴ? ᱱᱚᱰᱮ ᱜᱮ ᱯᱷᱟᱥᱴ᱾ ᱱᱚᱰᱮ ᱜᱮ ᱯᱷᱟᱥᱴ᱾ ᱠᱚᱢ ᱵᱮᱥᱤ ᱜᱚᱲᱚ ᱦᱩᱭᱩᱜ ᱠᱟᱱᱟ ᱟᱨᱠᱤ, ᱜᱚᱴᱟ ᱥᱮᱫ ᱜᱮ ᱪᱮᱫ ᱤᱫᱤᱜ ᱠᱟᱱᱟ, ᱵᱚᱭᱦᱟ ᱥᱟᱞᱟᱜ ᱤᱫᱤ ᱠᱟᱛᱮ᱾ ᱟᱪᱪᱷᱟ, ᱟᱹᱵᱤᱱᱤᱡ ᱜᱩᱨᱩ ᱫᱚ ᱚᱠᱚᱭ? ᱜᱩᱨᱩ ᱫᱚ ᱴᱟᱢᱟᱠ ᱨᱩ ᱡᱟᱦᱟᱸᱭ ᱪᱮᱫ ᱟᱠᱟᱫ ᱵᱮᱱᱟᱭ? ᱪᱮᱫ ᱫᱚ ᱩᱱᱠᱩ ᱡᱚᱛᱚ ᱜᱮ ᱵᱚᱭᱦᱟ ᱠᱚ ᱧᱮᱞ ᱧᱮᱞ ᱛᱮᱜᱮ, ᱟᱸᱡᱚᱢ ᱟᱸᱡᱚᱢ ᱛᱮᱜᱮ᱾ ᱧᱮᱞ ᱧᱮᱞ ᱛᱮᱜᱮ ᱱᱚᱝᱠᱟ ᱟᱞᱮ ᱛᱩᱢᱫᱟᱜ ᱴᱟᱢᱟᱠ ᱨᱩᱭᱟ ᱪᱮ᱾ ᱟᱹᱵᱤᱱ ᱫᱚ ᱱᱩᱠᱤᱱᱤᱡ ᱚᱠᱚᱭ? ᱟᱹᱞᱤᱧ ᱫᱚ, ᱤᱧ ᱫᱚ ᱟᱡᱤᱡ ᱦᱟᱸᱜ ᱤᱧ ᱫᱟᱫᱟ ᱠᱟᱹᱱᱟᱹᱧ ᱦᱟᱸᱜ᱾ ᱟᱛᱳ ᱨᱮᱱ ᱜᱮ ᱟᱹᱞᱤᱧ ᱫᱚ ᱱᱟᱜ, ᱟᱹᱞᱤᱧ ᱜᱮ ᱱᱟᱜ ᱪᱟᱸᱫᱚ ᱢᱩᱨᱢᱩ ᱟᱹᱞᱤᱧ ᱫᱚ᱾ ᱥᱤᱨᱯᱟᱹ ᱫᱚ ᱡᱟᱦᱟᱸ ᱛᱤᱱ ᱢᱟᱨᱟᱝ ᱮᱱ ᱜᱮ, ᱢᱤᱫᱴᱟᱝ ᱢᱟᱹᱱ ᱜᱮ ᱢᱟᱨᱟᱝ᱾ ᱢᱟᱹᱱ ᱜᱮ ᱢᱟᱨᱟᱝ᱾ ᱟᱫᱚ ᱱᱩᱭ ᱫᱚ ᱱᱟᱜ ᱟᱞᱮᱭᱤᱡ ᱢᱟᱹᱡᱷᱤ ᱜᱚᱢᱠᱮ ᱠᱟᱱᱟᱭ᱾ ᱟᱪᱪᱷᱟ᱾ ᱟᱨ ᱟᱹᱞᱤᱧ ᱫᱚ ᱱᱟᱜ ᱟᱛᱳ ᱨᱮᱱ ᱫᱚ ᱟᱹᱞᱤᱧ ᱫᱚ ᱱᱟᱜ ᱢᱟᱹᱡᱷᱤ ᱦᱚᱯᱚᱱ᱾ ᱢᱟᱹᱡᱷᱤ ᱦᱚᱯᱚᱱ ᱠᱟᱱᱟ ᱞᱤᱧ ᱟᱹᱞᱤᱧ ᱫᱚ᱾ ᱯᱟᱨᱟᱱᱤᱠ ᱵᱟᱵᱟ᱾ ᱪᱚᱞᱚ, ᱪᱚᱞᱚ, ᱟᱭᱢᱟ ᱥᱟᱨᱦᱟᱣ᱾ ᱴᱷᱤᱠ, ᱫᱟᱫᱟ᱾ ᱫᱟᱫᱟ, ᱡᱚᱦᱟᱨ᱾ ᱡᱚᱦᱟᱨ᱾ ᱧᱩᱛᱩᱢ ᱞᱟᱹᱭ ᱵᱤᱱ᱾ ᱟᱹᱞᱤᱧᱟᱜ ᱫᱚ ᱵᱤᱨᱵᱚᱞ ᱢᱩᱨᱢᱩ᱾ ᱵᱤᱨᱵᱚᱞ ᱢᱩᱨᱢᱩ, ᱚᱱᱛᱮ ᱠᱚᱭᱚᱜ ᱠᱟᱛᱮ, ᱱᱚᱣᱟ ᱠᱚᱭᱚᱜ ᱠᱟᱛᱮ᱾ ᱟᱪᱪᱷᱟ, ᱵᱤᱨᱵᱚᱞ ᱢᱩᱨᱢᱩ᱾ ᱦᱮᱸ᱾ ᱟᱪᱪᱷᱟ᱾ ᱟᱹᱛᱩ ᱫᱚ ᱫᱩᱫᱷᱠᱩᱸᱰᱤ᱾ ᱫᱩᱫᱷᱠᱩᱸᱰᱤ᱾ ᱱᱚᱣᱟ ᱯᱨᱟᱭᱤᱡᱽ ᱪᱮᱫ ᱵᱟᱠᱷᱨᱟ ᱵᱤᱱ ᱧᱟᱢ ᱠᱮᱜᱼᱟ? ᱱᱚᱣᱟ ᱫᱚ ᱢᱟᱹᱫᱟᱹᱲᱤᱭᱟᱹ ᱵᱟᱠᱷᱨᱟ᱾ ᱢᱟᱹᱫᱟᱹᱲᱤᱭᱟᱹ ᱵᱟᱠᱷᱨᱟ᱾ ᱪᱮᱫ ᱵᱤᱱ ᱨᱩᱭᱮᱫ ᱛᱟᱦᱮᱱ? ᱛᱩᱢᱫᱟᱜ ᱞᱤᱧ ᱨᱩᱭᱮᱫ ᱛᱟᱦᱮᱸᱫ᱾ ᱛᱩᱢᱫᱟᱜ? ᱦᱳᱭ᱾ ᱟᱪᱪᱷᱟ, ᱛᱩᱢᱫᱟᱜ ᱛᱟᱦᱞᱮ ᱟᱹᱰᱤ ᱪᱮᱦᱨᱟ ᱵᱤᱱ ᱪᱮᱴᱟᱜ ᱧᱟᱢ ᱞᱮᱜᱼᱟ᱾ ᱯᱟᱞᱮ ᱠᱷᱟᱱ, ᱢᱮᱱᱠᱷᱟᱱ ᱚᱱᱟ ᱛᱮᱠᱚ ᱵᱟᱪᱷᱟᱣ ᱠᱮᱫ ᱞᱤᱧᱟ᱾ ᱟᱪᱪᱷᱟ᱾ ᱢᱮᱱᱠᱷᱟᱱ ᱟᱹᱞᱤᱧ ᱢᱟ ᱱᱟᱦᱟᱜ ᱞᱤᱧ ᱞᱟᱹᱭᱮᱜᱼᱟ, ᱟᱹᱞᱤᱧ ᱫᱚ ᱟᱹᱛᱩ ᱦᱚᱲ ᱞᱮᱠᱟᱞᱤᱧ ᱦᱮᱡ ᱟᱠᱟᱱ ᱛᱟᱦᱮᱸ ᱫᱚ᱾ ᱟᱪᱪᱷᱟ᱾ ᱟᱫᱚ ᱵᱟᱪᱷᱟᱣ ᱠᱮᱫ ᱞᱤᱧᱟ ᱠᱚ ᱛᱩᱢᱫᱟᱜ ᱨᱩ ᱨᱮ, ᱟᱫᱚ ᱪᱮᱫ ᱮᱢ ᱪᱤᱠᱟᱹᱭᱟ? ᱟᱪᱪᱷᱟ, ᱱᱤᱭᱟᱹ ᱢᱟᱲᱟᱝ ᱯᱨᱟᱭᱤᱡᱽ ᱠᱚᱵᱤᱱ ᱧᱟᱢ ᱵᱟᱲᱟ ᱟᱠᱟᱫᱼᱟ ᱥᱮ ᱵᱟᱝᱟ? ᱧᱟᱢ ᱵᱟᱲᱟ ᱟᱠᱟᱫ ᱵᱚᱱ᱾ ᱧᱟᱢ ᱵᱟᱲᱟ ᱟᱠᱟᱫ ᱵᱤᱱ? ᱟᱹᱰᱤ ᱜᱟᱱ ᱵᱚᱱ ᱧᱟᱢ ᱟᱠᱟᱫᱼᱟ᱾ ᱟᱪᱪᱷᱟ, ᱛᱟᱦᱚᱞᱮ ᱢᱟᱹᱫᱟᱹᱲᱤᱭᱟᱹ ᱠᱟᱱ ᱜᱮᱭᱟ ᱵᱤᱱ᱾ ᱟᱵᱚ ᱫᱚ ᱟᱹᱰᱤ ᱜᱟᱱ ᱢᱟᱹᱫᱟᱹᱲᱤᱭᱟᱹ ᱠᱟᱱᱟ ᱵᱚᱱ, ᱟᱹᱰᱤ ᱜᱟᱱ ᱵᱚᱱ ᱧᱟᱢ ᱟᱠᱟᱫᱼᱟ, ᱩᱲᱤᱥᱥᱟ ᱨᱮᱦᱚᱸ ᱵᱚᱱ ᱧᱟᱢ ᱟᱠᱟᱫᱼᱟ, ᱟᱪᱪᱷᱟ᱾ ᱵᱮᱝᱜᱚᱞ ᱨᱮᱦᱚᱸ ᱵᱚᱱ ᱧᱟᱢ ᱟᱠᱟᱫᱼᱟ, ᱟᱨ ᱡᱷᱟᱲᱠᱷᱚᱸᱰ ᱨᱮ ᱱᱚᱜᱼᱚᱭ ᱦᱟᱸᱜ, ᱡᱷᱟᱲᱠᱷᱚᱸᱰ ᱫᱚ ᱯᱳᱭᱞᱳ ᱠᱟᱱᱟ ᱱᱟᱦᱟᱜ᱾ ᱯᱳᱭᱞᱳ ᱠᱟᱱᱟ᱾ ᱦᱚᱸ, ᱯᱳᱭᱞᱳ ᱠᱟᱱᱟ᱾ ᱯᱳᱭᱞᱳ ᱠᱟᱱᱟ ᱱᱟᱦᱟᱜ, ᱯᱳᱭᱞᱳ ᱵᱚᱱ ᱧᱟᱢᱮᱜᱼᱟ ᱱᱚᱣᱟ ᱫᱚ ᱦᱟᱸᱜ᱾ ᱟᱪᱪᱷᱟ, ᱱᱚᱰᱮᱱ ᱠᱚ ᱠᱚᱢᱤᱴᱤ ᱯᱨᱟᱭᱤᱡᱽ ᱠᱚᱠᱚ ᱮᱢᱟᱜ ᱵᱚᱱᱟ, ᱥᱚᱲᱮ ᱠᱚᱠᱚ ᱡᱚᱢ ᱦᱚᱪᱚ ᱠᱮᱫ ᱵᱚᱱᱟ, ᱩᱱᱠᱩ ᱵᱟᱠᱷᱨᱟ ᱪᱮᱫ ᱵᱤᱱ ᱢᱮᱱᱟ? ᱩᱱᱠᱩ ᱵᱟᱠᱷᱨᱟ ᱫᱚ ᱟᱹᱞᱤᱧ ᱟᱹᱰᱤ ᱟᱹᱰᱤ ᱥᱟᱨᱦᱟᱣ ᱞᱤᱧ ᱢᱮᱛᱟ ᱠᱚᱣᱟ᱾ ᱡᱮᱢᱚᱱ ᱠᱤ ᱥᱚᱲᱮ ᱠᱚ ᱮᱢᱟᱫ ᱵᱚᱱᱟ, ᱯᱨᱟᱭᱤᱡᱽ ᱠᱚ ᱮᱢᱟᱫ ᱵᱚᱱᱟ, ᱟᱹᱰᱤ ᱟᱹᱰᱤ ᱥᱟᱨᱦᱟᱣ᱾ ᱡᱮᱢᱚᱱ ᱟᱵᱚ ᱫᱤᱥᱚᱢ ᱡᱟᱦᱮᱨ ᱵᱚᱸᱜᱟ ᱨᱮᱫᱚ ᱟᱹᱰᱤ ᱟᱹᱰᱤ ᱥᱟᱨᱦᱟᱣ᱾ ᱪᱚᱞᱚ, ᱟᱭᱢᱟ ᱥᱟᱨᱦᱟᱣ ᱱᱩᱠᱤᱱ ᱦᱚᱸ᱾ ᱢᱟ ᱮᱱᱠᱷᱟᱱ ᱧᱟᱯᱟᱢ ᱵᱚᱱ ᱱᱮᱠᱥᱴ ᱵᱷᱤᱰᱤᱭᱳ ᱨᱮ᱾